ᱡᱚᱦᱟᱨ ᱥᱟᱱᱟᱢ ᱠᱚ, ᱟᱨ ᱛᱮᱦᱮᱧ ᱫᱚᱵᱚ ᱜᱟᱯᱟᱞᱢᱟᱨᱟᱣᱟ ᱡᱟᱦᱟᱸ ᱫᱚ ᱟᱹᱫᱤᱢ ᱠᱚᱣᱟᱜ ᱟᱨᱛᱷᱤᱠ ᱥᱚᱥᱚᱠᱛᱤ ᱞᱟᱹᱜᱤᱫ᱾ ᱟᱨ ᱱᱚᱣᱟ ᱜᱟᱯᱟᱞᱢᱟᱨᱟᱣ ᱞᱟᱹᱜᱤᱫ ᱟᱵᱚ ᱥᱟᱞᱟᱜ ᱛᱮ ᱢᱮᱱᱟᱜ ᱟᱠᱟᱫᱮᱭᱟ ᱡᱟᱦᱟᱸ ᱫᱚ ᱵᱤᱡᱚᱭ ᱜᱚᱢᱠᱮ ᱛᱟᱹᱠᱤᱱ, ᱟᱨ ᱟᱹᱠᱤᱱ ᱴᱷᱮᱱ ᱠᱷᱚᱱ ᱜᱮ ᱟᱹᱠᱤᱱᱟᱜ ᱯᱩᱨᱟᱹ ᱩᱯᱨᱩᱢ ᱵᱚ ᱵᱟᱲᱟᱭᱟ, ᱪᱮᱫ ᱞᱮᱠᱟᱨᱮ ᱟᱹᱫᱤᱢ ᱠᱚᱠᱚ ᱥᱚᱥᱚᱠᱛᱤ ᱫᱟᱲᱮᱭᱟᱜᱼᱟ ᱵᱟ ᱟᱨᱛᱷᱤᱠ ᱨᱩᱯ ᱛᱮᱠᱚ ᱵᱤᱠᱟᱥ ᱫᱟᱲᱮᱭᱟᱜᱼᱟ, ᱚᱱᱟ ᱪᱮᱛᱟᱱ ᱨᱮ ᱟᱹᱠᱤᱱ ᱠᱤᱱ ᱠᱟᱹᱢᱤ ᱠᱟᱱᱟ, ᱟᱹᱰᱤ ᱫᱤᱱ ᱠᱷᱚᱱ ᱠᱤᱱ ᱠᱟᱹᱢᱤ ᱠᱟᱱᱟ, ᱟᱨ ᱚᱱᱟ ᱪᱮᱛᱟᱱ ᱨᱮᱜᱮ ᱟᱹᱠᱤᱱ ᱥᱟᱞᱟᱜ ᱵᱚ ᱜᱟᱯᱟᱞᱢᱟᱨᱟᱣᱟ᱾ ᱜᱚᱢᱠᱮ, ᱟᱹᱵᱤᱱᱟᱜ ᱯᱩᱨᱟᱹ ᱩᱯᱨᱩᱢ ᱵᱤᱱ ᱮᱢ ᱠᱷᱟᱱ ᱱᱟᱯᱟᱭᱚᱜᱼᱟ᱾ ᱥᱟᱱᱟᱢ ᱠᱚ ᱡᱚᱦᱟᱨ ᱜᱮ᱾ ᱟᱹᱞᱤᱧᱟᱜ ᱧᱩᱛᱩᱢ ᱫᱚ ᱵᱤᱡᱚᱭ ᱠᱩᱢᱟᱨ ᱦᱮᱢᱵᱨᱚᱢ᱾ ᱟᱹᱛᱩ ᱫᱚ ᱵᱤᱨᱚᱜᱳᱵᱤᱱᱫᱚᱯᱩᱨ, ᱜᱷᱚᱥᱤᱯᱩᱨᱟ ᱵᱞᱚᱠ ᱱᱟᱦᱟᱜ᱾ ᱟᱨ ᱟᱹᱞᱤᱧ ᱫᱚ ᱱᱚᱣᱟ UTGA ᱨᱮ ᱱᱟᱦᱟᱜ ᱞᱤᱧ ᱠᱟᱹᱢᱤ ᱠᱟᱱᱟ, ᱡᱟᱦᱟᱸ ᱠᱤ ᱟᱵᱚᱣᱟᱜ ᱟᱹᱫᱤᱵᱟᱹᱥᱤ ᱠᱚᱣᱟᱜ ᱟᱨᱛᱷᱤᱠ ᱩᱱᱱᱚᱛᱤ ᱵᱟᱠᱷᱨᱟᱭ ᱠᱟᱹᱢᱤ ᱠᱟᱱᱟ᱾ ᱟᱫᱚ ᱱᱤᱛᱚᱜ ᱟᱪᱪᱷᱟ, UTGA ᱡᱟᱦᱟᱸ ᱵᱤᱱ ᱢᱮᱱ ᱠᱮᱜᱼᱟ, ᱚᱱᱟ ᱨᱮᱱᱟᱜ ᱯᱩᱨᱟᱹ ᱧᱩᱛᱩᱢ ᱵᱤᱱ ᱞᱟᱹᱭ ᱠᱷᱟᱱ? UTGA ᱨᱮᱭᱟᱜ ᱯᱩᱨᱟᱹ ᱧᱩᱛᱩᱢ ᱫᱚ ᱦᱩᱭᱩᱜ ᱠᱟᱱᱟ ᱤᱭᱩᱱᱟᱭᱴᱮᱰ ᱴᱨᱟᱭᱤᱵᱽ ᱜᱚᱱᱰᱣᱟᱱᱟ ᱮᱥᱳᱥᱤᱭᱮᱥᱚᱱ, ᱡᱟᱦᱟᱸ ᱠᱤ ᱢᱤᱫᱴᱟᱝ ᱟᱹᱫᱤᱵᱟᱹᱥᱤᱭᱟᱜ ᱢᱤᱫᱴᱟᱝ ᱯᱟᱵᱽᱞᱤᱠ ᱞᱤᱢᱤᱴᱮᱰ ᱠᱳᱢᱯᱟᱱᱤ ᱠᱟᱱᱟ ᱢᱮᱱᱛᱮ ᱟᱵᱚ ᱵᱚ ᱵᱟᱲᱟᱭ ᱫᱟᱲᱮᱭᱟᱜᱼᱟ᱾ ᱟᱨ ᱟᱵᱚᱣᱟᱜ ᱯᱟᱵᱽᱞᱤᱠ ᱞᱤᱢᱤᱴᱮᱰ ᱠᱳᱢᱯᱟᱱᱤ ᱫᱚ ᱟᱹᱰᱤ ᱠᱚᱢ ᱜᱮ ᱢᱮᱱᱟᱜᱼᱟ᱾ ᱱᱚᱣᱟ ᱜᱮ ᱟᱵᱚ ᱢᱟᱱᱮ ᱵᱷᱟᱨᱚᱛ ᱫᱤᱥᱚᱢ ᱨᱮ ᱱᱚᱝᱠᱟᱱᱟᱜ ᱠᱳᱢᱯᱟᱱᱤ ᱯᱮᱭᱟ ᱱᱟᱦᱟᱜ ᱵᱚ ᱵᱮᱱᱟᱣ ᱟᱠᱟᱜᱼᱟ᱾ UTGA ᱢᱤᱫᱴᱟᱝ, ᱟᱨ ᱢᱤᱫᱴᱟᱝ ᱫᱚ ᱦᱩᱭᱩᱜ ᱠᱟᱱᱟ ᱠᱚᱭᱛᱩᱨ ᱣᱮᱞᱛᱷ ᱨᱤᱴᱮᱞ ᱞᱤᱢᱤᱴᱮᱰ, ᱟᱨ ᱢᱤᱫᱴᱟᱝ ᱫᱚ ᱦᱩᱭᱩᱜ ᱠᱟᱱᱟ ᱠᱚᱭᱛᱩᱨ ᱣᱮᱞᱛᱷ ᱴᱨᱮᱰᱤᱝ ᱞᱤᱢᱤᱴᱮᱰ᱾ ᱱᱚᱣᱟ ᱯᱮᱭᱟ ᱱᱟᱦᱟᱜ ᱯᱟᱵᱽᱞᱤᱠ ᱞᱤᱢᱤᱴᱮᱰ ᱱᱟᱦᱟᱜ ᱛᱮᱭᱟᱨ ᱟᱠᱟᱱᱟ ᱟᱵᱚ ᱟᱹᱫᱤᱵᱟᱹᱥᱤ ᱠᱚᱣᱟᱜ ᱟᱨᱛᱷᱤᱠ ᱩᱱᱱᱚᱛᱤ ᱵᱟᱠᱷᱨᱟ᱾ ᱟᱪᱪᱷᱟ, ᱟᱨᱛᱷᱤᱠ ᱩᱱᱱᱚᱛᱤ ᱢᱟ ᱵᱚ ᱢᱮᱱᱮᱫ ᱜᱮᱭᱟ ᱵᱤᱱ, ᱟᱪᱪᱷᱟ, ᱪᱮᱫ ᱞᱮᱠᱟᱱᱟᱜ ᱟᱨᱛᱷᱤᱠ ᱩᱱᱱᱚᱛᱤ ᱫᱚ, ᱚᱠᱟ ᱞᱮᱠᱟ ᱵᱤᱡᱽᱱᱮᱥ ᱨᱮᱠᱚ ᱵᱚᱞᱚᱜᱼᱟ, ᱪᱮ ᱠᱟᱹᱢᱤᱭᱟᱠᱚ, ᱪᱮ ᱚᱠᱟᱨᱮ ᱠᱟᱹᱢᱤ ᱠᱚ ᱧᱟᱢᱟ, ᱪᱮᱫ ᱞᱮᱠᱟ ᱚᱱᱟ ᱩᱱᱱᱚᱛᱤ ᱚᱠᱟ ᱞᱮᱠᱟ ᱫᱷᱟᱨᱟ ᱛᱮᱠᱚ ᱩᱱᱱᱚᱛᱤᱜᱼᱟ? ᱟᱪᱪᱷᱟ, ᱟᱹᱰᱤ ᱱᱟᱯᱟᱭ ᱠᱟᱛᱷᱟ᱾ ᱟᱨᱛᱷᱤᱠ ᱩᱱᱱᱚᱛᱤ ᱢᱟᱱᱮ ᱫᱚ ᱟᱵᱚ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱡᱟᱣ ᱥᱮᱫᱟᱭ ᱠᱷᱚᱡᱟᱜ ᱜᱮ ᱟᱵᱚ ᱫᱚ ᱵᱮᱯᱟᱨ ᱫᱚᱵᱚ ᱵᱮᱯᱟᱨ ᱠᱟᱱᱟ, ᱠᱤᱱᱛᱩ ᱱᱚᱣᱟ ᱡᱟᱦᱟᱸ ᱵᱤᱡᱽᱱᱮᱥ ᱨᱮᱱᱟᱜ ᱢᱤᱫᱴᱟᱝ ᱤᱝᱞᱤᱥ ᱴᱟᱨᱢ ᱱᱟᱦᱟᱜ ᱡᱟᱦᱟᱸ ᱱᱟᱦᱟᱜ ᱵᱚ ᱟᱸᱡᱚᱢᱮᱜᱼᱟ, ᱚᱱᱟ ᱫᱚ ᱪᱷᱟᱹᱛᱤᱠ ᱠᱚ ᱠᱚᱨᱟᱣᱮᱜᱼᱟ, ᱡᱟᱦᱟᱸ ᱠᱤ ᱢᱟᱱᱮ ᱵᱚᱨᱥᱚ ᱠᱮ 12 ᱢᱟᱥᱚ ᱠᱚ ᱠᱚᱨᱟᱣᱮᱜᱼᱟ᱾ ᱟᱨ ᱟᱵᱚ ᱫᱚ ᱪᱮᱫ ᱵᱚ ᱪᱮᱠᱟᱭᱮᱜᱼᱟ? ᱵᱚᱨᱥᱚ ᱨᱮ 2 ᱪᱟᱸᱫᱚ, 3 ᱪᱟᱸᱫᱚ ᱚᱱᱠᱟ ᱵᱚ ᱠᱤᱨᱤᱧ ᱟᱹᱠᱷᱨᱤᱧᱮᱜᱼᱟ᱾ ᱡᱟᱦᱟᱸ ᱞᱮᱠᱟ ᱢᱟᱛᱠᱚᱢ ᱠᱚ ᱦᱩᱭᱮᱱ ᱠᱷᱟᱱ, ᱚᱱᱟ ᱫᱚ 2 ᱪᱟᱸᱫᱚ, 3 ᱪᱟᱸᱫᱚ ᱵᱚ ᱟᱹᱠᱷᱨᱤᱧᱮᱜᱼᱟ᱾ ᱟᱨ ᱵᱟᱝᱠᱷᱟᱱ ᱫᱚ ᱡᱚᱡᱚ ᱠᱚ ᱦᱩᱭᱮᱱ ᱠᱷᱟᱱ, ᱡᱚᱡᱚ ᱥᱮᱥᱚᱱ ᱨᱮ ᱡᱚᱡᱚ ᱵᱚ ᱟᱹᱠᱷᱨᱤᱧᱮᱜᱼᱟ᱾ ᱚᱱᱠᱟᱱᱟᱜ ᱟᱹᱰᱤᱜᱟᱱ ᱡᱤᱱᱤᱥ ᱢᱮᱱᱟᱜᱼᱟ, ᱡᱟᱦᱟᱸ ᱠᱤ ᱢᱤᱫ ᱪᱟᱸᱫᱚ ᱵᱟᱝᱠᱷᱟᱱ ᱵᱟᱨ ᱪᱟᱸᱫᱚ ᱚᱱᱠᱟ ᱱᱟᱦᱟᱜ ᱵᱚ ᱟᱹᱠᱷᱨᱤᱧᱮᱜᱼᱟ᱾ ᱟᱫᱚ ᱱᱚᱣᱟ ᱫᱚ ᱢᱤᱫ ᱪᱟᱸᱫᱚ ᱵᱟᱨ ᱪᱟᱸᱫᱚ ᱵᱟᱝ ᱟᱹᱠᱷᱨᱤᱧ ᱠᱟᱛᱮᱫ ᱟᱵᱚ ᱫᱚᱵᱚ ᱢᱮᱱᱮᱜᱼᱟ ᱱᱚᱣᱟ ᱠᱚᱫᱚ ᱵᱚᱨᱥᱚ ᱥᱟᱨᱟ ᱵᱚ ᱟᱹᱠᱷᱨᱤᱧᱟ᱾ ᱟᱨ ᱚᱱᱟ ᱡᱤᱱᱤᱥ ᱪᱮᱫ ᱞᱮᱠᱟ ᱨᱮᱵᱚ ᱟᱹᱠᱷᱨᱤᱧ ᱫᱟᱲᱮᱭᱟᱜᱼᱟ, ᱚᱱᱟ ᱨᱮᱭᱟᱜ ᱯᱞᱟᱱ ᱮᱱᱰ ᱯᱚᱞᱤᱥᱤ ᱱᱚᱣᱟ UTGA ᱢᱟᱫᱽᱫᱷᱚᱢ ᱛᱮᱵᱚ ᱞᱟᱹᱭ ᱟᱠᱚ ᱠᱟᱱᱟ᱾ ᱟᱪᱪᱷᱟ, ᱵᱟᱝᱜᱮ, ᱱᱚᱣᱟ ᱡᱚ ᱠᱮᱵᱚᱞ ᱱᱚᱣᱟ ᱢᱟᱛᱠᱚᱢ ᱠᱚ, ᱡᱚᱡᱚ ᱠᱚ, ᱡᱟᱦᱟᱸ ᱱᱚᱣᱟ ᱱᱟᱦᱟᱜ ᱟᱹᱫᱤᱵᱟᱹᱥᱤ ᱠᱚ ᱢᱟᱱᱮ ᱥᱚᱝᱜᱨᱚᱦᱚ ᱠᱟᱛᱮ ᱠᱚ ᱟᱹᱠᱷᱨᱤᱧᱮᱜᱼᱟ, ᱟᱠᱚᱣᱟᱜ ᱥᱩᱨ ᱥᱩᱯᱩᱨ ᱨᱮ ᱛᱟᱦᱮᱱ ᱠᱟᱱᱟ᱾ ᱟᱪᱪᱷᱟ, ᱱᱚᱣᱟ ᱠᱷᱚᱱ ᱜᱮ ᱟᱠᱚ ᱢᱤᱫᱴᱟᱝ ᱤᱱᱠᱚᱢ ᱥᱳᱨᱥ ᱠᱚ ᱧᱟᱢ ᱫᱟᱲᱮᱭᱟᱜᱼᱟ? ᱦᱚᱸ, ᱱᱚᱣᱟ ᱠᱷᱚᱡᱟᱜ ᱵᱚ ᱧᱟᱢ ᱫᱟᱲᱮᱭᱟᱜᱼᱟ᱾ ᱪᱮᱠᱟᱛᱮ, ᱧᱮᱞ ᱠᱚᱵᱤᱱ, ᱟᱵᱚ ᱡᱟᱦᱟᱸ ᱛᱤᱱᱟᱹᱜ ᱢᱟᱛᱠᱚᱢ, ᱫᱷᱚᱨᱚ ᱢᱤᱫᱴᱟᱝ ᱡᱤᱱᱤᱥ ᱮᱠᱡᱟᱢᱯᱚᱞ ᱵᱚ ᱧᱮᱞᱮᱜᱼᱟ, ᱢᱟᱛᱠᱚᱢ ᱟᱵᱚ ᱵᱚ ᱦᱟᱞᱟᱝᱮᱜᱼᱟ, ᱚᱱᱟ ᱵᱚ ᱟᱹᱠᱷᱨᱤᱧᱮᱜᱼᱟ ᱟᱵᱚ, ᱢᱟᱱᱮ ᱟᱹᱛᱩ ᱛᱮᱠᱚ ᱦᱤᱡᱩᱜ ᱠᱟᱱᱟ ᱡᱟᱦᱟᱸᱭ ᱠᱚ, ᱱᱩᱠᱩ ᱵᱮᱯᱟᱨᱤ ᱠᱚᱠᱚ ᱦᱤᱡᱩᱜ ᱠᱟᱱᱟ, ᱥᱟᱭᱠᱮᱞ ᱠᱚᱛᱮ ᱵᱟᱝᱠᱷᱟᱱ ᱵᱟᱭᱤᱠ ᱠᱚᱛᱮ ᱠᱚ ᱦᱤᱡᱩᱜ ᱠᱟᱱᱟ᱾ ᱩᱱᱠᱩ ᱟᱨᱦᱚᱸ ᱤᱫᱤ ᱠᱟᱛᱮᱫ ᱚᱱᱟ ᱮᱨᱤᱭᱟ ᱨᱮ ᱢᱤᱫᱴᱟᱝ ᱜᱳᱰᱟᱣᱩᱱ ᱨᱮᱠᱚ ᱡᱚᱢᱟᱭᱮᱜᱼᱟ᱾ ᱟᱨᱦᱚᱸ ᱩᱱᱤ ᱜᱳᱰᱟᱣᱩᱱ ᱨᱤᱱᱤᱡ ᱦᱚᱲ ᱫᱚ ᱪᱮᱫ ᱮ ᱪᱮᱠᱟᱭᱮᱜᱼᱟ? ᱢᱟᱨᱟᱝ ᱢᱟᱨᱟᱝ ᱠᱳᱢᱯᱟᱱᱤ ᱥᱟᱯᱞᱟᱭ ᱟᱠᱚ ᱠᱟᱱᱟᱭ, ᱦᱮᱸ ᱪᱮ? ᱛᱚ ᱚᱸᱰᱮ ᱫᱚ ᱢᱤᱫᱴᱟᱝ ᱟᱹᱰᱤ ᱢᱟᱨᱟᱝ ᱮᱢᱟᱣᱩᱱᱴ ᱨᱮᱭᱟᱜ ᱢᱤᱫᱴᱟᱝ ᱠᱤᱨᱤᱧ ᱟᱹᱠᱷᱨᱤᱧ ᱦᱩᱭᱩᱜ ᱠᱟᱱᱟ᱾ ᱟᱵᱚ ᱫᱚ ᱪᱮᱫ ᱵᱚ ᱪᱮᱠᱟᱭᱮᱜᱼᱟ? ᱚᱠᱟᱨᱮ 1 ᱠᱩᱭᱤᱱᱴᱟᱞ 2 ᱠᱩᱭᱤᱱᱴᱟᱞ ᱵᱚ ᱟᱹᱠᱷᱨᱤᱧᱮᱫ ᱠᱷᱟᱱ, ᱟᱠᱚ ᱫᱚ ᱴᱚᱱ ᱴᱚᱱ ᱠᱚ ᱟᱹᱠᱷᱨᱤᱧᱮᱜᱼᱟ᱾ ᱮᱱᱠᱷᱟᱱ ᱟᱠᱚ ᱫᱚ ᱟᱹᱰᱤ ᱰᱷᱮᱨ ᱯᱩᱭᱥᱟᱹ ᱠᱚ ᱨᱳᱡᱽᱜᱟᱨᱮᱜᱼᱟ᱾ ᱟᱨ ᱟᱠᱚ ᱫᱚ ᱚᱱᱟ ᱫᱚ ᱢᱤᱫᱴᱟᱝ ᱵᱮᱵᱚᱥᱟᱭ ᱨᱮᱠᱚ ᱯᱚᱨᱤᱱᱚᱛ ᱟᱠᱟᱜᱼᱟ᱾ ᱡᱟᱦᱟᱸ ᱞᱮᱠᱟ ᱠᱤ ᱢᱟᱱᱮ ᱢᱤᱫᱴᱟᱝ ᱡᱤᱱᱤᱥ, ᱫᱷᱚᱨᱚ, ᱢᱤᱫᱴᱟᱝ ᱡᱟᱭᱜᱟ ᱠᱷᱚᱡᱟᱜ ᱠᱚ ᱠᱟᱞᱮᱠᱥᱚᱱᱮᱜᱼᱟ, ᱡᱟᱦᱟᱸ ᱴᱷᱮᱱ ᱚᱱᱟ ᱨᱮᱭᱟᱜ ᱫᱟᱢ ᱠᱚᱢ ᱜᱮ ᱛᱟᱦᱮᱱ ᱠᱚᱜ ᱠᱟᱱᱟ, ᱟᱨ ᱚᱱᱟ ᱡᱟᱭᱜᱟ ᱨᱮᱠᱚ ᱟᱹᱠᱷᱨᱤᱧᱮᱜᱼᱟ ᱡᱟᱦᱟᱸ ᱴᱷᱮᱱ ᱚᱱᱟ ᱨᱮᱭᱟᱜ ᱫᱟᱢ ᱟᱹᱰᱤ ᱡᱟᱹᱥᱛᱤ ᱜᱮᱭᱟ᱾ ᱦᱳᱭ, ᱮᱱᱠᱷᱟᱱ ᱱᱚᱣᱟ ᱡᱤᱱᱤᱥ ᱟᱵᱚ ᱫᱚ ᱪᱮᱫ ᱵᱚ ᱪᱮᱠᱟᱭᱮᱜᱼᱟ? ᱟᱵᱚ ᱫᱚ ᱵᱟᱵᱚ ᱵᱟᱲᱟᱭ ᱡᱚᱝ ᱠᱟᱱᱟ, ᱟᱵᱚ ᱫᱚ ᱟᱹᱛᱩ ᱫᱤᱥᱚᱢ ᱨᱮᱵᱚ ᱟᱹᱠᱷᱨᱤᱧ ᱠᱟᱜ ᱠᱟᱱᱟ, ᱵᱟᱠᱷᱟᱱ ᱥᱩᱨ ᱦᱟᱴ ᱠᱚᱨᱮ ᱵᱚ ᱟᱹᱠᱷᱨᱤᱧ ᱠᱟᱜ ᱠᱟᱱᱟ᱾ ᱟᱨ ᱡᱩᱫᱤ ᱱᱚᱣᱟ ᱨᱮᱭᱟᱜ ᱱᱚᱞᱮᱡᱽ ᱟᱵᱚ ᱴᱷᱮᱱ ᱢᱮᱱᱟᱜ ᱨᱮᱦᱚᱸ, ᱟᱵᱚ ᱫᱚ ᱵᱟᱵᱚ ᱫᱟᱲᱮᱭᱟᱜ ᱠᱟᱱᱟ᱾ ᱪᱮᱠᱟᱛᱮ? ᱟᱵᱚ ᱴᱷᱮᱱ ᱯᱩᱸᱡᱤ ᱵᱟᱹᱪᱩᱜᱼᱟ᱾ ᱛᱚ ᱱᱩᱭ ᱫᱚ ᱪᱮᱫ ᱮ ᱪᱮᱠᱟᱭᱮᱜᱼᱟ? ᱱᱩᱭ UTGA ᱫᱚ ᱢᱮᱱᱮᱜᱼᱟ, ᱟᱯᱮ ᱫᱚ ᱡᱚᱛᱚ ᱦᱚᱲ ᱢᱮᱥᱟ ᱠᱟᱛᱮᱫ ᱠᱤᱪᱷᱤ ᱠᱤᱪᱷᱤ ᱯᱩᱭᱥᱟᱹ ᱫᱚᱦᱚᱭ ᱯᱮ, ᱟᱨ ᱚᱱᱟ ᱯᱩᱭᱥᱟᱹ ᱛᱮᱜᱮ ᱟᱯᱮ ᱫᱚ ᱵᱮᱯᱟᱨ ᱯᱮ᱾ ᱢᱟᱱᱮ ᱫᱷᱚᱨᱚ ᱱᱚᱣᱟ ᱟᱹᱛᱩ ᱨᱮ, ᱫᱷᱚᱨᱚ 100 ᱚᱲᱟᱜ ᱢᱮᱱᱟᱜᱼᱟ, 100 ᱚᱲᱟᱜ ᱢᱮᱥᱟ ᱠᱟᱛᱮᱫ ᱟᱯᱮ ᱠᱤᱪᱷᱤ ᱠᱤᱪᱷᱤ ᱯᱩᱭᱥᱟᱹ ᱢᱤᱫ ᱴᱷᱮᱱ ᱡᱚᱢᱟᱭ ᱯᱮ, ᱮᱱᱠᱷᱟᱱ ᱫᱚ ᱚᱱᱟ ᱯᱩᱭᱥᱟᱹ ᱫᱚ ᱟᱹᱰᱤ ᱰᱷᱮᱨᱚᱜᱼᱟ᱾ ᱟᱨ ᱚᱱᱟ ᱰᱷᱮᱨ ᱯᱩᱭᱥᱟᱹ ᱛᱮᱫᱚ ᱟᱵᱚ ᱫᱚ ᱪᱮᱫ ᱵᱚ ᱪᱮᱠᱟ ᱫᱟᱲᱮᱭᱟᱜᱼᱟ? ᱴᱚᱱ ᱴᱚᱱ ᱦᱚᱸ ᱵᱚᱱ ᱢᱟᱱᱮ ᱠᱤᱨᱤᱧ ᱫᱟᱲᱮᱭᱟᱜᱼᱟ ᱵᱚ, ᱟᱨ ᱚᱱᱟ ᱡᱤᱱᱤᱥ ᱮᱴᱟᱜ ᱡᱟᱭᱜᱟ ᱨᱮᱵᱚ ᱟᱹᱠᱷᱨᱤᱧ ᱫᱟᱲᱮᱭᱟᱜᱼᱟ, ᱡᱟᱦᱟᱸ ᱫᱣᱟᱨᱟ ᱠᱤ ᱟᱵᱚᱣᱟᱜ ᱡᱚᱛᱚ ᱦᱚᱲᱟᱜ ᱜᱮ ᱟᱨᱛᱷᱤᱠ ᱩᱱᱱᱚᱛᱤ ᱦᱩᱭ ᱫᱟᱲᱮᱭᱟᱜᱼᱟ ᱢᱮᱱᱛᱮ ᱱᱚᱣᱟᱭ ᱩᱭᱦᱟᱹᱨᱮᱜᱼᱟ᱾ ᱟᱪᱪᱷᱟ, ᱟᱨ ᱢᱤᱫ ᱠᱩᱠᱞᱤ ᱟᱹᱵᱤᱱ ᱴᱷᱮᱱ ᱞᱤᱧ ᱫᱚᱦᱚᱭᱟ, ᱟᱫᱚ ᱱᱚᱜᱼᱚᱭ ᱡᱮ ᱱᱚᱣᱟ UTGA ᱡᱟᱦᱟᱸᱭ ᱩᱭᱦᱟᱹᱨᱮᱜᱼᱟ, ᱟᱫᱚ ᱩᱱᱠᱩ ᱢᱟᱱᱮ ᱟᱯᱮ ᱯᱩᱭᱥᱟᱹ ᱡᱟᱣᱨᱟᱭ ᱯᱮ, ᱟᱪᱪᱷᱟ, ᱩᱱᱠᱩ ᱫᱚ ᱚᱱᱟ ᱠᱳᱢᱯᱟᱱᱤ ᱨᱤᱱᱤᱡ ᱢᱟᱹᱞᱤᱠ ᱠᱟᱱᱟ ᱠᱚ ᱧᱟᱢᱟ, ᱩᱱᱠᱩ ᱡᱟᱦᱟᱸᱭ ᱠᱚ ᱯᱩᱭᱥᱟᱹ ᱠᱚ ᱡᱟᱣᱨᱟᱭᱟ, ᱵᱤᱡᱽᱱᱮᱥ ᱠᱚ ᱮᱦᱚᱵᱟ? ᱦᱳᱭ, ᱱᱚᱰᱮ ᱚᱱᱠᱟᱱ ᱢᱤᱫᱴᱟᱝ ᱢᱮᱜᱟ ᱯᱞᱟᱱ ᱛᱮᱭᱟᱨ ᱟᱠᱟᱱᱟ, ᱡᱟᱦᱟᱸ ᱫᱚᱵᱚ ᱢᱮᱱᱮᱫᱼᱟ UTGA ᱨᱮᱭᱟᱜ ᱢᱮᱜᱟ ᱯᱞᱟᱱ, ᱡᱟᱦᱟᱸ ᱠᱤ ᱩᱱᱤ ᱫᱚᱭ ᱢᱮᱱᱮᱫᱼᱟ, ᱟᱵᱚ ᱫᱚ ᱡᱟᱦᱟᱸ ᱵᱚᱱ ᱱᱟᱦᱟᱜ ᱵᱚ ᱢᱮᱱᱮᱫᱼᱟ, ᱡᱚᱛᱚ ᱦᱚᱲ ᱢᱮᱥᱟ ᱠᱟᱛᱮ ᱱᱟᱦᱟᱜ ᱯᱩᱭᱥᱟᱹ ᱵᱚ ᱡᱚᱢᱟᱭᱟ ᱪᱮ? ᱦᱮᱸ᱾ ᱛᱚ ᱚᱱᱟ ᱯᱩᱭᱥᱟᱹ ᱫᱚ ᱮᱠᱪᱩᱭᱮᱞᱤ ᱥᱮᱭᱟᱨ ᱟᱠᱟᱨ ᱛᱮ ᱩᱱᱠᱩ ᱦᱚᱲ ᱫᱚᱠᱚ ᱦᱟᱛᱟᱣ ᱫᱟᱲᱮᱭᱟᱜᱼᱟ᱾ ᱥᱮᱭᱟᱨ ᱢᱤᱱᱥ ᱢᱟᱱᱮ ᱢᱤᱫᱴᱟᱝ ᱢᱤᱫᱴᱟᱝ ᱵᱷᱟᱜᱽ, ᱡᱟᱦᱟᱸ ᱵᱷᱟᱜᱽ ᱤᱫᱤ ᱠᱟᱛᱮᱫ ᱢᱤᱫ ᱦᱚᱲ ᱡᱩᱫᱤ ᱢᱤᱫᱴᱟᱝ ᱵᱷᱟᱜᱮ ᱦᱟᱛᱟᱣ ᱠᱮᱜᱼᱟ, ᱮᱱᱠᱷᱟᱱ ᱤᱱᱟᱹᱜ ᱥᱮᱭᱟᱨ ᱨᱤᱱᱤᱡ ᱩᱱᱤ ᱫᱚ ᱢᱤᱫᱴᱟᱝ ᱢᱟᱹᱞᱤᱠᱮ ᱵᱮᱱᱟᱣ ᱮᱱᱟ᱾ ᱪᱮᱠᱟᱛᱮ ᱱᱚᱣᱟ ᱫᱚ ᱯᱟᱵᱽᱞᱤᱠ, ᱡᱟᱦᱟᱱᱟᱜ ᱱᱚᱣᱟ ᱟᱵᱚᱣᱟᱜ ᱠᱳᱢᱯᱟᱱᱤ ᱢᱮᱱᱟᱜᱼᱟ, ᱚᱱᱠᱟᱱ ᱠᱳᱢᱯᱟᱱᱤ ᱨᱮᱭᱟᱜ ᱡᱟᱦᱟᱸ ᱟᱠᱴ ᱢᱮᱱᱟᱜᱼᱟ, ᱚᱱᱟ ᱦᱤᱥᱟᱹᱵ ᱛᱮ ᱩᱱᱤ ᱫᱚ ᱤᱱᱟᱹᱜ ᱯᱟᱨᱥᱮᱱᱴ ᱨᱤᱱᱤᱡ ᱩᱱᱤ ᱫᱚ ᱢᱤᱫᱴᱟᱝ ᱢᱟᱹᱞᱤᱠᱮ ᱵᱮᱱᱟᱜ ᱠᱟᱱᱟ᱾ ᱛᱚ ᱱᱚᱰᱮ ᱫᱚ ᱟᱵᱚᱣᱟᱜ ᱩᱫᱽᱫᱮᱥᱥᱚ ᱫᱚ ᱦᱩᱭᱩᱜ ᱠᱟᱱᱟ, ᱟᱵᱚ ᱟᱹᱫᱤᱵᱟᱹᱥᱤ ᱠᱚ ᱪᱮᱫ ᱞᱮᱠᱟ ᱢᱟᱱᱮ ᱢᱟᱹᱞᱤᱠᱟᱱᱟ ᱦᱚᱠᱫᱟᱨᱤ ᱠᱚ ᱧᱟᱢᱟ, ᱡᱚᱛᱚ ᱦᱚᱲ ᱪᱮᱫ ᱞᱮᱠᱟ ᱠᱚ ᱢᱟᱹᱞᱤᱠᱚᱜᱼᱟ, ᱚᱱᱟ ᱵᱟᱠᱷᱨᱟ ᱛᱮ ᱱᱩᱭ ᱫᱚ ᱢᱟᱱᱮ ᱠᱟᱹᱢᱤ ᱦᱚᱨᱟᱭ ᱪᱟᱹᱞᱩ ᱟᱠᱟᱫᱼᱟ᱾ ᱮᱱᱠᱷᱟᱱ ᱫᱚ ᱱᱚᱰᱮ ᱯᱩᱨᱟᱹ ᱥᱮᱭᱟᱨ ᱦᱚᱸ ᱯᱩᱨᱟᱹ ᱟᱹᱫᱤᱢ ᱦᱚᱲᱮ ᱮᱢᱟ ᱠᱚ ᱠᱟᱱᱟ? ᱦᱳᱭ, ᱥᱮᱭᱟᱨ᱾ ᱟᱵᱚ ᱥᱮᱭᱟᱨ ᱟᱵᱚ ᱵᱟᱠᱷᱨᱟ ᱫᱚ NSE, BSE ᱠᱚᱨᱮ ᱡᱟᱦᱟᱸ ᱞᱮᱠᱟ ᱟᱹᱠᱷᱨᱤᱧᱚᱜ ᱠᱟᱱᱟ ᱥᱮᱭᱟᱨ, ᱮᱠᱪᱩᱭᱮᱞᱤ ᱱᱚᱣᱟ ᱨᱮᱭᱟᱜ ᱥᱮᱭᱟᱨ ᱫᱚ NSE, BSE ᱡᱟᱦᱟᱸ ᱥᱴᱚᱠ ᱮᱠᱥᱪᱮᱧᱡᱽ ᱛᱟᱵᱚ ᱢᱮᱱᱟᱜᱼᱟ ᱱᱟᱦᱟᱜ ᱤᱱᱰᱤᱭᱟ ᱨᱮ ᱵᱟᱨᱭᱟ, ᱛᱚ ᱚᱸᱰᱮ ᱫᱚ ᱱᱟᱦᱟᱜ ᱱᱚᱣᱟ ᱫᱚ ᱵᱟᱭ ᱮᱱᱴᱨᱤ ᱟᱠᱟᱱᱟ᱾ ᱪᱮᱠᱟᱛᱮ ᱵᱟᱭ ᱮᱱᱴᱨᱤ ᱟᱠᱟᱱᱟ? ᱟᱵᱚᱨᱮᱱ ᱦᱚᱲ ᱫᱚ ᱥᱮᱭᱟᱨ ᱜᱮ ᱵᱟᱠᱚ ᱵᱩᱡᱷᱟᱹᱣ ᱟᱠᱟᱱᱟ ᱪᱮ᱾ ᱟᱨ ᱡᱩᱫᱤ ᱠᱚ ᱵᱩᱡᱷᱟᱹᱣᱟ, ᱟᱨ ᱡᱩᱫᱤ ᱱᱚᱣᱟ ᱡᱤᱱᱤᱥ ᱢᱟᱱᱮ ᱥᱴᱚᱠ ᱮᱠᱥᱪᱮᱧᱡᱽ ᱨᱮ ᱟᱵᱚ ᱱᱟᱦᱟᱜ ᱵᱚ ᱢᱟᱱᱮ ᱵᱚ ᱮᱢᱮᱜᱼᱟ ᱱᱚᱣᱟ ᱥᱮᱭᱟᱨ ᱟᱹᱠᱷᱨᱤᱧ ᱵᱟᱠᱷᱨᱟ, ᱮᱱᱠᱷᱟᱱ ᱱᱚᱣᱟ ᱠᱳᱢᱯᱟᱱᱤ ᱨᱮᱭᱟᱜ ᱥᱮᱭᱟᱨ ᱪᱷᱟᱹᱛᱤᱠ ᱠᱚ ᱡᱚᱛᱚ ᱠᱚ ᱠᱤᱨᱤᱧ ᱪᱟᱵᱟᱭᱟ᱾ ᱪᱮᱠᱟᱛᱮ ᱩᱱᱠᱩ ᱫᱚᱠᱚ ᱵᱟᱲᱟᱭᱟ ᱡᱮ ᱱᱚᱣᱟ ᱥᱮᱭᱟᱨ ᱵᱚ ᱠᱤᱨᱤᱧ ᱞᱮᱠᱷᱟᱱ ᱱᱚᱣᱟ ᱢᱟᱱᱮ ᱠᱳᱢᱯᱟᱱᱤ ᱨᱤᱱᱤᱡ ᱢᱟᱹᱞᱤᱠᱟᱱᱟ ᱵᱚ ᱵᱮᱱᱟᱜᱼᱟ᱾ ᱠᱤᱱᱛᱩ ᱟᱵᱚ ᱪᱷᱟᱹᱛᱤᱠ ᱫᱚ, ᱥᱚᱨᱤ, ᱟᱵᱚ ᱟᱹᱫᱤᱵᱟᱹᱥᱤ ᱠᱚᱫᱚ ᱵᱟᱠᱚ ᱵᱟᱲᱟᱭᱟ᱾ ᱮᱱᱠᱷᱟᱱ ᱚᱱᱟ ᱡᱤᱱᱤᱥ ᱟᱵᱚ ᱱᱤᱛᱚᱜ ᱵᱩᱡᱷᱟᱹᱣ ᱛᱮ ᱦᱩᱭᱩᱜ ᱟᱪᱪᱷᱟ, ᱱᱚᱣᱟ ᱫᱚ ᱚᱠᱟᱨᱮ, ᱡᱩᱫᱤ ᱚᱠᱚᱭ ᱥᱮᱭᱟᱨ ᱮ ᱦᱟᱛᱟᱣ ᱥᱟᱱᱟᱭᱮᱭᱟ ᱠᱳᱢᱯᱟᱱᱤ ᱨᱮᱭᱟᱜ, ᱚᱠᱟᱨᱮ ᱧᱟᱢᱟᱭ ᱮᱱᱠᱷᱟᱱ? ᱱᱚᱣᱟ ᱥᱮᱭᱟᱨ ᱫᱚ ᱟᱵᱚᱣᱟᱜ ᱢᱤᱫᱴᱟᱝ ᱳᱭᱮᱵᱥᱟᱭᱤᱴ ᱢᱮᱱᱟᱜᱼᱟ, ᱚᱱᱟ ᱳᱭᱮᱵᱥᱟᱭᱤᱴ ᱛᱮ ᱪᱟᱞᱟᱣ ᱠᱟᱛᱮᱫ ᱚᱸᱰᱮ ᱡᱚᱛᱚᱣᱟᱜ ᱯᱷᱚᱨᱢ ᱢᱮᱱᱟᱜᱼᱟ, ᱚᱸᱰᱮ ᱡᱚᱛᱚᱣᱟᱜ ᱯᱷᱚᱨᱢ ᱯᱷᱤᱞᱟᱯ ᱠᱟᱛᱮᱫ ᱚᱱᱞᱟᱭᱤᱱ ᱛᱮᱦᱚᱸ ᱵᱷᱚᱨᱟᱣ ᱫᱟᱲᱮᱭᱟᱜᱼᱟ ᱟᱨ ᱚᱱᱞᱟᱭᱤᱱ ᱛᱮ ᱴᱨᱟᱱᱡᱮᱠᱥᱚᱱ ᱠᱟᱛᱮᱫ ᱚᱱᱟ ᱥᱮᱭᱟᱨ ᱦᱚᱸ ᱦᱟᱛᱟᱣ ᱦᱩᱭ ᱫᱟᱲᱮᱭᱟᱜᱼᱟ᱾ ᱠᱤᱱᱛᱩ ᱢᱤᱫᱴᱟᱜ ᱠᱨᱟᱭᱴᱮᱨᱤᱭᱟ ᱦᱩᱭᱩᱜ ᱫᱚᱨᱠᱟᱨ ᱱᱚᱣᱟ ᱨᱮᱫᱚ, ᱠᱮᱵᱚᱞ ᱟᱨ ᱠᱮᱵᱚᱞ ᱱᱚᱣᱟ ᱫᱚ ᱟᱹᱫᱤᱵᱟᱹᱥᱤ ᱠᱚᱜᱮ ᱱᱚᱣᱟ ᱥᱮᱭᱟᱨ ᱫᱚᱵᱚ ᱟᱹᱠᱷᱨᱤᱧ ᱟᱠᱚ ᱠᱟᱱᱟ᱾ ᱚᱱᱟ ᱵᱟᱠᱷᱨᱟ ᱛᱮ ᱟᱵᱚᱣᱟᱜ ᱢᱟᱱᱮ ᱯᱮᱱ ᱠᱟᱨᱰ ᱟᱨ ᱱᱚᱣᱟ ᱟᱫᱷᱟᱨ ᱠᱟᱨᱰ ᱦᱚᱸ ᱫᱚᱨᱠᱟᱨᱚᱜ ᱠᱟᱱᱟ᱾ ᱟᱨ ᱢᱤᱫᱴᱟᱜ ᱨᱮᱯᱷᱟᱨᱮᱱᱥ ᱟᱹᱵᱤᱱᱮ ᱮᱢᱟ ᱵᱤᱱ ᱢᱟ, ᱢᱟᱱᱮ ᱟᱹᱵᱤᱱ ᱟᱹᱫᱤᱵᱟᱹᱥᱤ ᱠᱟᱱᱟᱵᱤᱱ ᱢᱮᱱᱛᱮ ᱪᱮᱫ ᱚᱠᱚᱭᱟᱜ, ᱢᱟᱱᱮ ᱚᱠᱚᱭ ᱟᱹᱵᱤᱱᱮ ᱨᱮᱯᱷᱟᱨ ᱵᱤᱱᱟ? ᱛᱚ ᱚᱱᱠᱟᱱ ᱪᱤᱱᱦᱟᱹᱣ ᱦᱚᱲ ᱢᱤᱫᱴᱟᱜ ᱛᱟᱦᱮᱸ ᱫᱚᱨᱠᱟᱨ᱾ ᱛᱚ ᱥᱟᱨᱟ ᱵᱷᱟᱨᱚᱛ ᱨᱮ ᱟᱵᱚ UTGA ᱵᱟᱠᱷᱨᱟ ᱟᱹᱰᱤ ᱦᱚᱲ ᱠᱚ ᱠᱟᱹᱢᱤ ᱠᱟᱱᱟ᱾ ᱛᱚ ᱩᱱᱠᱩ ᱥᱟᱞᱟᱜ ᱢᱟᱱᱮ ᱥᱟᱹᱜᱟᱹᱭ ᱠᱚ ᱡᱚᱯᱲᱟᱣ ᱠᱟᱛᱮᱫ ᱚᱸᱰᱮ ᱠᱷᱚᱱᱟᱜ ᱦᱚᱸ ᱟᱹᱵᱤᱱ ᱥᱮᱭᱟᱨ ᱵᱤᱱ ᱦᱟᱛᱟᱣ ᱫᱟᱲᱮᱭᱟᱜᱼᱟ᱾ ᱵᱟᱝᱠᱷᱟᱱ ᱰᱟᱭᱨᱮᱠᱴᱞᱤ ᱟᱹᱵᱤᱱ ᱣᱮᱵᱥᱟᱭᱤᱴ ᱛᱷᱨᱩ ᱛᱮᱦᱚᱸ ᱪᱟᱞᱟᱣ ᱠᱟᱛᱮᱫ ᱟᱹᱵᱤᱱᱟᱜ ᱰᱚᱠᱩᱢᱮᱱᱴᱥ ᱵᱤᱱ ᱵᱷᱮᱡᱟᱭᱟ, ᱛᱟᱨᱯᱚᱨᱮ ᱚᱸᱰᱮ ᱢᱟᱱᱮ ᱚᱸᱰᱮ ᱪᱮᱫ ᱠᱚ, ᱢᱟᱱᱮ ᱚᱸᱰᱮ ᱠᱚ ᱪᱮᱠ ᱟᱠᱚ᱾ ᱟᱠᱚ ᱠᱚ ᱯᱷᱤᱞᱟ ᱡᱮ ᱟᱹᱵᱤᱱ ᱫᱚ ᱮᱠᱪᱩᱭᱮᱞᱤ ᱟᱹᱫᱤᱵᱟᱹᱥᱤ ᱠᱟᱱᱟ ᱵᱤᱱ, ᱛᱚᱵᱮ ᱮᱱᱟᱝ ᱚᱱᱟ ᱥᱮᱭᱟᱨ ᱫᱚ ᱟᱹᱵᱤᱱ ᱴᱷᱮᱱ ᱟᱞᱚᱴᱚᱜᱼᱟ, ᱵᱟᱝᱠᱷᱟᱱ ᱫᱚ ᱵᱟᱝᱟ᱾ ᱟᱪᱪᱷᱟ, ᱟᱨ ᱢᱤᱫ ᱠᱟᱛᱷᱟ ᱞᱤᱧ ᱠᱩᱞᱤ ᱵᱤᱱᱟ, ᱱᱚᱜᱼᱚᱭ ᱡᱮ ᱢᱤᱫᱴᱮᱱ ᱮᱠᱡᱟᱢᱯᱚᱞ ᱞᱮᱠᱟᱛᱮ ᱢᱟᱛᱠᱚᱢ ᱠᱚᱵᱤᱱ ᱢᱮᱱ ᱠᱮᱜᱼᱟ, ᱪᱮ ᱡᱚᱡᱚ ᱠᱚᱵᱤᱱ ᱢᱮᱱ ᱠᱮᱜᱼᱟ᱾ ᱟᱪᱪᱷᱟ, ᱟᱵᱚ ᱢᱟ ᱩᱱᱟᱹᱜ ᱱᱚᱜᱼᱚ ᱱᱟ ᱡᱤᱱᱤᱥ ᱠᱚᱜᱮ ᱟᱵᱚ ᱵᱷᱤᱛᱤᱨ ᱨᱮ ᱧᱟᱢᱚᱜ ᱠᱟᱱᱟ, ᱟᱵᱚ ᱮᱨᱤᱭᱟ ᱵᱷᱤᱛᱤᱨ ᱨᱮ ᱧᱟᱢᱚᱜ ᱠᱟᱱᱟ᱾ ᱟᱪᱪᱷᱟ, ᱱᱚᱣᱟ ᱠᱚᱨᱮ ᱠᱷᱚᱱ ᱜᱮ ᱯᱩᱭᱥᱟᱹ ᱠᱚ ᱤᱱᱠᱚᱢ ᱫᱟᱲᱮᱭᱟᱜᱼᱟ ᱦᱚᱲ ᱠᱚ ᱰᱷᱮᱨ ᱫᱷᱟᱨᱟ, ᱪᱮ ᱪᱮᱫ ᱟᱨᱦᱚᱸ ᱚᱱᱠᱟ ᱵᱤᱡᱽᱱᱮᱥ ᱠᱚ ᱠᱚᱨᱟᱣᱟ? ᱟᱹᱵᱤᱱ ᱤᱧ ᱞᱟᱹᱭ ᱟᱹᱵᱤᱱ ᱠᱟᱱᱟ, ᱢᱤᱫᱴᱟᱝ ᱡᱚᱡᱚ ᱢᱤᱫᱴᱟᱝ ᱚᱱᱠᱟᱱ ᱡᱤᱱᱤᱥ, ᱱᱚᱰᱮ ᱡᱟᱦᱟᱸᱭᱟᱜ ᱨᱮᱴ, ᱡᱟᱦᱟᱱᱟᱜ ᱨᱮᱴ ᱛᱟᱦᱮᱱ ᱠᱟᱱᱟ 15 ᱠᱷᱚᱡᱟᱜ 30 ᱴᱟᱠᱟ, ᱢᱮᱠᱥᱤᱢᱟᱢ ᱛᱮ ᱢᱮᱠᱥᱤᱢᱟᱢ᱾ ᱚᱱᱟ ᱡᱩᱫᱤ ᱥᱟᱣᱩᱛᱷ ᱯᱟᱨᱴ ᱵᱤᱱ ᱪᱟᱞᱟᱜᱼᱟ, ᱠᱚᱢ ᱥᱮ ᱠᱚᱢ ᱚᱱᱟ 200 ᱠᱷᱚᱡᱟᱜ 300, 350 ᱫᱷᱟᱹᱵᱤᱡ ᱠᱮᱡᱤ ᱚᱱᱟ ᱟᱹᱠᱷᱨᱤᱧᱚᱜ ᱠᱟᱱᱟ᱾ ᱛᱚ ᱟᱵᱚ ᱴᱷᱮᱱ ᱚᱱᱟ ᱨᱮᱭᱟᱜ ᱡᱟᱱᱠᱟᱨᱤ ᱨᱮᱭᱟᱜ ᱚᱵᱷᱟᱵᱽ, ᱢᱟᱱᱮ ᱟᱵᱚ ᱵᱟᱵᱚ ᱵᱟᱲᱟᱭᱟ᱾ ᱟᱨ ᱡᱩᱫᱤ ᱦᱚᱸ ᱡᱟᱦᱟᱸᱭ ᱠᱚ ᱵᱟᱲᱟᱭ ᱠᱟᱱᱟ, ᱩᱱᱠᱩ ᱴᱷᱮᱱ ᱯᱩᱸᱡᱤ ᱵᱟᱹᱪᱩᱜᱼᱟ᱾ ᱱᱚᱜᱼᱚ ᱱᱚᱣᱟ ᱦᱩᱭᱱᱟ ᱚᱥᱩᱵᱤᱫᱷᱟ᱾ ᱟᱨ ᱟᱵᱚ ᱟᱹᱫᱤᱵᱟᱹᱥᱤ ᱴᱷᱮᱱ ᱟᱹᱰᱤ ᱢᱟᱨᱟᱝ ᱢᱤᱫᱴᱟᱝ ᱫᱟᱲᱮ ᱪᱮᱫ ᱢᱮᱱᱟᱜᱼᱟ, ᱟᱵᱚ ᱫᱚ ᱡᱚᱛᱚ ᱢᱤᱫ ᱴᱷᱮᱱ ᱵᱚ ᱛᱟᱦᱮᱱᱟ᱾ ᱡᱟᱦᱟᱱᱟᱜ ᱠᱟᱹᱢᱤ ᱜᱮᱵᱚ ᱠᱚᱨᱟᱣᱟ, ᱚᱱᱟ ᱢᱤᱫ ᱫᱷᱟᱣ ᱛᱮᱵᱚ ᱠᱚᱨᱟᱣᱟ ᱟᱨ ᱢᱮᱥᱟ ᱟᱛᱮᱫ ᱵᱚ ᱠᱚᱨᱟᱣᱟ᱾ ᱛᱚ ᱚᱸᱰᱮ ᱡᱩᱫᱤ ᱟᱹᱵᱤᱱ ᱩᱭᱦᱟᱹᱨ ᱵᱤᱱ, ᱱᱤᱛᱚᱜ 2011 ᱢᱟᱱᱮ ᱥᱮᱱᱥᱚᱥ ᱨᱮ ᱟᱵᱚᱣᱟᱜ ᱯᱚᱯᱩᱞᱮᱥᱚᱱ ᱛᱟᱦᱮᱸ ᱠᱟᱱᱟ 12 ᱠᱳᱴᱤ᱾ ᱚᱱᱟ ᱦᱤᱥᱟᱹᱵ ᱛᱮ ᱡᱩᱫᱤ ᱟᱵᱚ ᱵᱚ ᱴᱟᱨᱜᱮᱴ ᱮᱜᱼᱟ, ᱡᱩᱫᱤ ᱢᱤᱢᱤᱫ ᱦᱚᱲ ᱢᱤᱢᱤᱫ ᱴᱟᱠᱟ ᱠᱟᱛᱮᱫ ᱮ ᱮᱢᱚᱜ ᱠᱟᱱᱟ ᱪᱮ ᱢᱤᱫ ᱫᱤᱱ ᱨᱮ, ᱮᱱᱠᱷᱟᱱ ᱫᱚ ᱢᱤᱫ ᱫᱤᱱ ᱨᱮᱜᱮ 12 ᱠᱳᱴᱤ ᱴᱟᱠᱟ ᱡᱚᱢᱟᱜ ᱠᱟᱱᱟ ᱟᱵᱚᱣᱟᱜ ᱮᱠᱟᱣᱩᱱᱴ ᱨᱮ᱾ ᱛᱚ 12 ᱠᱳᱴᱤ ᱢᱤᱫ ᱫᱤᱱ ᱨᱮ, ᱡᱩᱫᱤ 10 ᱫᱤᱱ ᱨᱮ ᱚᱱᱟ ᱵᱚ ᱦᱤᱥᱟᱹᱵ ᱠᱷᱟᱱ ᱫᱚ 120 ᱠᱳᱴᱤ ᱴᱟᱠᱟ ᱦᱩᱭᱩᱜ ᱠᱟᱱᱟ᱾ ᱟᱨ 120 ᱠᱳᱴᱤ ᱴᱟᱠᱟ 10 ᱫᱤᱱ ᱨᱮ ᱢᱤᱫᱴᱟᱝ ᱵᱤᱡᱽᱱᱮᱥ ᱛᱮᱭᱟᱨ ᱵᱟᱠᱷᱨᱟ ᱫᱚ ᱠᱟᱯᱷᱤ ᱯᱩᱭᱥᱟᱹ ᱠᱟᱱᱟ᱾ ᱟᱪᱪᱷᱟ, ᱦᱳᱭ, ᱵᱟᱝ ᱜᱮ, ᱡᱩᱫᱤ ᱦᱚᱲ ᱚᱸᱰᱮ ᱯᱩᱭᱥᱟᱹᱭ ᱞᱟᱜᱟᱣᱮᱫᱼᱟ, ᱡᱩᱫᱤ ᱩᱭᱦᱟᱹᱨᱟᱭ, ᱟᱪᱪᱷᱟ, ᱟᱡ ᱪᱮᱫ ᱚᱱᱠᱟ ᱯᱷᱟᱭᱫᱟᱭ ᱧᱟᱢᱟ? ᱱᱚᱣᱟ ᱡᱮ UTG ᱨᱮ ᱡᱟᱦᱟᱸ ᱯᱩᱭᱥᱟᱹᱭ ᱞᱟᱜᱟᱣᱟ, ᱱᱚᱣᱟ UTG ᱚᱠᱟ ᱵᱤᱡᱽᱱᱮᱥ ᱨᱮ ᱟᱬᱜᱚᱜᱼᱟ? ᱪᱮᱫ ᱵᱤᱡᱽᱱᱮᱥ ᱮ ᱵᱤᱡᱽᱱᱮᱥᱟ ᱱᱩᱭ ᱫᱚ? ᱱᱩᱭᱟᱜ ᱫᱚ ᱩᱭᱦᱟᱹᱨ ᱫᱚ ᱯᱩᱨᱟᱹ ᱯᱷᱩᱞᱞᱤ ᱢᱟᱨᱠᱮᱴ ᱪᱮᱛᱟᱱ ᱨᱮ ᱠᱮᱯᱪᱚᱨ ᱨᱮᱭᱟᱜ ᱩᱭᱦᱟᱹᱨ ᱛᱟᱭ ᱢᱮᱱᱟᱜᱼᱟ᱾ ᱛᱚ ᱱᱤᱛᱚᱜ ᱫᱚ ᱟᱵᱚ ᱫᱚᱵᱚ ᱧᱮᱞᱮᱜᱼᱟ, ᱟᱵᱚ ᱴᱷᱮᱱ ᱪᱮᱫ ᱪᱮᱫ ᱠᱚ ᱢᱮᱱᱟᱜᱼᱟ, ᱮᱠᱡᱤᱥᱴᱤᱝ ᱱᱤᱛᱚᱜᱟᱜ ᱴᱟᱭᱤᱢ ᱨᱮ ᱟᱵᱚ ᱴᱷᱮᱱ ᱪᱮᱫ ᱢᱮᱱᱟᱜᱼᱟ? ᱜᱷᱟᱱᱴᱟᱲ ᱢᱮᱱᱟᱜᱼᱟ, ᱡᱚᱡᱚ ᱢᱮᱱᱟᱜᱼᱟ, ᱡᱟᱦᱟᱱᱟᱜ ᱠᱚᱜᱮ, ᱟᱨ ᱵᱚᱱᱭᱚ ᱡᱟᱛᱤᱭᱚ ᱫᱨᱚᱵᱽᱭᱚ ᱟᱹᱰᱤ ᱜᱟᱱ ᱡᱤᱱᱤᱥ ᱢᱮᱱᱟᱜᱼᱟ, ᱡᱟᱦᱟᱸ ᱠᱤ ᱢᱟᱱᱮ ᱮᱴᱟᱜ ᱦᱚᱲ ᱚᱱᱟ ᱡᱤᱱᱤᱥ ᱠᱚ ᱤᱫᱤ ᱠᱟᱛᱮ ᱠᱚ ᱵᱮᱯᱟᱨ ᱫᱟᱲᱮᱭᱟᱜ ᱠᱟᱱᱟ᱾ ᱛᱚ ᱩᱱᱠᱩ ᱴᱷᱮᱱ ᱫᱚ ᱪᱮᱫ ᱯᱩᱸᱡᱤ ᱟᱨ ᱵᱩᱫᱷᱤ ᱛᱟᱦᱮᱱ ᱠᱟᱱᱟ, ᱟᱵᱚ ᱴᱷᱮᱱ ᱤᱱᱟᱹ ᱜᱮ ᱵᱟᱭ ᱛᱟᱦᱮᱱ ᱠᱟᱱᱟ᱾ ᱟᱵᱚ ᱡᱩᱫᱤ ᱤᱱᱟᱹ ᱡᱤᱱᱤᱥ ᱜᱮ ᱢᱟᱱᱮ ᱢᱤᱫ ᱴᱷᱮᱱ ᱠᱟᱛᱮᱫ ᱯᱩᱸᱡᱤ ᱵᱚ ᱡᱮᱱᱟᱨᱮᱴ ᱠᱮᱜᱼᱟ ᱟᱨ ᱵᱩᱫᱷᱤ ᱠᱟᱹᱴᱤᱡ ᱵᱚ ᱠᱷᱟᱴᱟᱣ ᱧᱚᱜ ᱠᱮᱜᱼᱟ, ᱱᱤᱛᱚᱜ ᱢᱟ ᱟᱹᱰᱤ ᱜᱟᱱ ᱠᱚᱲᱟ ᱠᱚ ᱟᱵᱚᱨᱮᱱ MBA ᱠᱚ ᱢᱟᱱᱮ ᱵᱮᱥ ᱵᱮᱥ ᱠᱚᱠᱚ ᱯᱟᱲᱦᱟᱣ ᱠᱚᱲᱟ ᱠᱚ ᱢᱮᱱᱟᱜ ᱠᱚᱣᱟ, ᱠᱩᱲᱤ ᱠᱚ ᱢᱮᱱᱟᱜ ᱠᱚᱣᱟ, ᱛᱚ ᱚᱱᱟ ᱞᱟᱭᱤᱱ ᱛᱮᱵᱚ ᱟᱵᱚ ᱵᱚ ᱤᱫᱤ ᱫᱟᱲᱮᱭᱟᱠᱚᱣᱟ᱾ ᱮᱱᱠᱷᱟᱱ ᱱᱤᱛᱚᱜ ᱫᱚ ᱢᱟᱱᱮ ᱥᱟᱫᱷᱟᱨᱚᱱ ᱦᱚᱲ ᱵᱷᱤᱛᱤᱨ ᱨᱮ ᱱᱚᱣᱟ ᱚᱠᱟ ᱞᱮᱠᱟ ᱯᱮ ᱥᱮᱴᱮᱨᱮᱜᱼᱟ? ᱟᱫᱚ ᱟᱯᱮ ᱱᱚᱣᱟ ᱢᱟᱫᱽᱫᱷᱚᱢ ᱛᱮᱯᱮ ᱢᱟᱱᱮ ᱟᱨᱛᱷᱤᱠ ᱨᱩᱯ ᱛᱮᱯᱮ ᱥᱚᱥᱚᱠᱛᱤ ᱫᱟᱲᱮᱭᱟᱜᱼᱟ ᱢᱮᱱᱛᱮ? ᱟᱫᱚ ᱱᱤᱛᱚᱜ ᱯᱨᱚᱛᱷᱚᱢ ᱥᱴᱮᱡᱽ ᱨᱮᱫᱚ ᱪᱮᱫ ᱪᱤᱠᱟᱹ ᱟᱠᱟᱱᱟ, ᱡᱮᱦᱮᱛᱩ ᱟᱵᱚ ᱟᱹᱫᱤᱵᱟᱹᱥᱤ ᱫᱚ ᱢᱟᱱᱮ ᱵᱮᱯᱟᱨ ᱵᱟᱹᱱᱤᱡᱽ ᱢᱮᱱᱠᱷᱟᱱ ᱫᱚ ᱵᱚᱛᱚᱨᱚᱜᱼᱟ, ᱪᱤᱠᱟᱹᱛᱮ ᱞᱚᱥ ᱟᱹᱰᱤ ᱜᱟᱱ ᱦᱩᱭᱩᱜᱼᱟ᱾ ᱛᱚ ᱚᱱᱟ ᱢᱤᱫᱴᱟᱝ ᱟᱹᱰᱤ ᱜᱟᱱ ᱵᱚᱛᱚᱨ ᱛᱟᱦᱮᱱ ᱠᱟᱱᱟ᱾ ᱟᱨ ᱢᱤᱫᱴᱟᱝ ᱡᱤᱱᱤᱥ ᱟᱵᱚ ᱴᱷᱮᱱ ᱵᱚᱛᱚᱨ ᱛᱟᱦᱮᱱ ᱠᱟᱱᱟ ᱡᱮ ᱟᱹᱰᱤ ᱜᱟᱱ ᱠᱳᱢᱯᱟᱱᱤ, ᱡᱟᱦᱟᱸ ᱞᱮᱠᱟ LML company ᱠᱚ ᱦᱩᱭᱮᱱ, ᱱᱩᱠᱩ ᱱᱮᱴᱣᱟᱨᱠ ᱵᱟᱞᱟ ᱠᱚ ᱦᱩᱭᱮᱱ, ᱮᱢᱟᱱ ᱛᱮᱢᱟᱱ, ᱩᱱᱠᱩ ᱫᱚ ᱪᱮᱫ ᱠᱚ ᱪᱤᱠᱟᱹᱭᱮᱫ ᱛᱟᱦᱮᱸᱫ? ᱦᱚᱲ ᱠᱚ ᱯᱚᱥᱟᱣᱮᱫ ᱠᱚ ᱛᱟᱦᱮᱸᱫ᱾ ᱚᱸᱰᱮ ᱦᱚᱲ ᱯᱩᱸᱡᱤ ᱚᱠᱚᱭ 10,000, 5,000, 50,000 ᱚᱱᱠᱟ ᱠᱚ ᱯᱷᱚᱥᱟᱣᱮᱫ ᱛᱟᱦᱮᱸᱫ, ᱟᱨ ᱩᱱᱠᱩ ᱠᱳᱢᱯᱟᱱᱤ ᱨᱮᱭᱟᱜ ᱱᱟᱢ ᱱᱤᱥᱟᱱᱟ ᱵᱟᱹᱪᱩᱜᱼᱟ᱾ ᱚᱱᱠᱟ ᱡᱟᱦᱟᱸ ᱠᱚ ᱮᱲᱮ ᱦᱚᱪᱚ ᱟᱠᱟᱱᱟ, ᱚᱱᱟ ᱤᱫᱤ ᱠᱟᱛᱮᱫ ᱦᱚᱲᱟᱜ ᱢᱚᱱᱮᱨᱮ ᱢᱤᱫᱴᱟᱝ ᱵᱚᱛᱚᱨ ᱦᱮᱡ ᱟᱠᱟᱱᱟ᱾ ᱛᱚ ᱱᱤᱛᱚᱜ ᱫᱚ ᱟᱞᱮᱭᱟᱜ ᱠᱟᱹᱢᱤ ᱫᱚ ᱦᱩᱭᱩᱜ ᱠᱟᱱᱟ ᱦᱚᱲ ᱴᱷᱮᱱ ᱪᱟᱞᱟᱣ ᱠᱟᱛᱮᱫ ᱱᱚᱣᱟ ᱡᱤᱱᱤᱥ ᱵᱮᱥ ᱥᱟᱺᱦᱤᱡ ᱵᱩᱡᱷᱟᱹᱣ ᱟᱠᱚᱣᱟ᱾ ᱯᱨᱚᱛᱷᱚᱢ ᱵᱩᱡᱷᱟᱹᱣ ᱟᱠᱚ, ᱛᱚᱵᱮ ᱥᱮᱱᱟᱝ ᱦᱚᱲ ᱠᱚ ᱥᱮᱭᱟᱨ ᱠᱚ ᱦᱟᱛᱟᱣᱟ ᱟᱨ ᱢᱟᱹᱞᱤᱠ ᱵᱟᱠᱷᱨᱟ ᱠᱚ ᱪᱮᱥᱴᱟᱭᱟ᱾ ᱛᱚ ᱱᱤᱛᱚᱜ ᱫᱚ ᱯᱨᱚᱛᱷᱚᱢ ᱥᱴᱮᱡᱽ ᱨᱮᱫᱚ ᱟᱞᱮ ᱫᱚ ᱦᱚᱲ ᱴᱷᱮᱱ ᱪᱟᱞᱟᱣ ᱠᱟᱛᱮᱫ ᱟᱹᱛᱩ ᱟᱹᱛᱩ ᱢᱤᱴᱤᱝ ᱠᱟᱛᱮᱫ ᱱᱚᱣᱟ ᱠᱚᱫᱚᱞᱮ ᱢᱤᱴᱤᱝ ᱠᱟᱛᱮᱫ ᱞᱮ ᱞᱟᱹᱭ ᱟᱠᱚ ᱠᱟᱱᱟ᱾ ᱟᱪᱪᱷᱟ, ᱵᱟᱝᱜᱮ, ᱦᱚᱲ ᱦᱟᱛᱟᱣᱮᱫ ᱜᱮᱭᱟ ᱠᱚ ᱥᱮᱭᱟᱨ? ᱦᱳᱭ, ᱡᱟᱦᱟᱸᱭ ᱠᱚ ᱵᱩᱡᱷᱟᱹᱣ ᱟᱠᱟᱫ ᱩᱱᱠᱩ ᱫᱚᱠᱚ ᱦᱟᱛᱟᱣ ᱤᱫᱤᱭᱮᱫ ᱜᱮᱭᱟ ᱠᱚ, ᱟᱨ ᱡᱟᱦᱟᱸᱭ ᱵᱟᱠᱚ ᱵᱩᱡᱷᱟᱹᱣ ᱟᱠᱟᱫᱼᱟ ᱩᱱᱠᱩ ᱫᱚ ᱠᱟᱹᱴᱤᱡ ᱥᱚᱢᱚᱭ ᱠᱚ ᱞᱟᱜᱟᱣ ᱧᱚᱜᱮᱜᱼᱟ᱾ ᱟᱪᱪᱷᱟ, ᱱᱤᱛᱚᱜ ᱵᱷᱳᱨ ᱱᱚᱣᱟ ᱡᱟᱦᱟᱸ ᱢᱟᱛᱠᱚᱢ ᱠᱚ, ᱡᱚᱡᱚ ᱠᱚ ᱡᱟᱦᱟᱸ ᱚᱰᱚᱠᱚᱜ ᱠᱟᱱᱟ ᱟᱵᱚ ᱮᱨᱤᱭᱟ ᱠᱷᱚᱱᱟᱜ, ᱟᱪᱪᱷᱟ, ᱱᱚᱣᱟ ᱠᱚ UTG ᱦᱟᱛᱟᱣ ᱤᱫᱤ ᱮᱦᱚᱵ ᱠᱮᱫ ᱜᱮᱭᱟ? ᱟᱪᱪᱷᱟ, ᱱᱚᱣᱟ ᱩᱲᱤᱥᱥᱟ ᱠᱷᱚᱡᱟᱜ ᱫᱚ ᱵᱟᱭ ᱦᱟᱛᱟᱣ ᱮᱦᱚᱵ ᱟᱠᱟᱫᱼᱟ, ᱠᱤᱱᱛᱩ ᱟᱵᱚᱣᱟᱜ ᱡᱟᱦᱟᱸ ᱢᱤᱫᱴᱟᱝ ᱡᱟᱦᱟᱸ ᱢᱮᱱ ᱥᱮᱱᱴᱟᱨ ᱵᱮᱱᱟᱣ ᱟᱠᱟᱱᱟ ᱪᱷᱚᱛᱛᱤᱥᱜᱚᱲ ᱨᱮ, ᱛᱚ ᱚᱸᱰᱮ ᱫᱚ ᱪᱮᱫ ᱪᱤᱠᱟᱹ ᱟᱠᱟᱱᱟ, ᱱᱚᱣᱟ ᱢᱟᱛᱠᱚᱢ ᱠᱷᱚᱡᱟᱜ ᱢᱟᱛᱠᱚᱢ ᱞᱟᱹᱰᱩ ᱠᱚ ᱵᱮᱱᱟᱣᱮᱫᱼᱟ, ᱡᱟᱦᱟᱸ ᱠᱤ ᱠᱮᱡᱤ ᱦᱩᱭᱩᱜ ᱠᱟᱱᱟ 600 ᱴᱟᱠᱟ ᱯᱚᱨ ᱠᱮᱡᱤ ᱟᱹᱠᱷᱨᱤᱧᱚᱜ ᱠᱟᱱᱟ᱾ ᱢᱟᱛᱠᱚᱢ ᱟᱵᱚ ᱦᱟᱨᱰᱞᱤ ᱱᱚᱰᱮ 60, 70, 80 ᱫᱷᱟᱹᱵᱤᱡ ᱵᱚ ᱟᱹᱠᱷᱨᱤᱧ ᱫᱟᱲᱮᱭᱟᱜ ᱠᱟᱱᱟ, ᱠᱤᱱᱛᱩ ᱚᱸᱰᱮ 1 ᱠᱮᱡᱤ ᱢᱟᱛᱠᱚᱢ ᱨᱮᱭᱟᱜ ᱞᱟᱹᱰᱩ ᱡᱟᱦᱟᱸ, ᱚᱱᱟ 600 ᱠᱷᱚᱡᱟᱜ 800 ᱫᱷᱟᱹᱵᱤᱡ ᱠᱚ ᱟᱹᱠᱷᱨᱤᱧ ᱫᱟᱲᱮᱭᱟᱜ ᱠᱟᱱᱟ᱾ ᱛᱚ ᱚᱸᱰᱮ ᱠᱚ ᱵᱮᱱᱟᱣᱮᱫᱼᱟ ᱠᱚ, ᱚᱱᱟ ᱫᱚ ᱪᱷᱚᱛᱤᱥᱜᱚᱲ ᱨᱮ ᱵᱮᱱᱟᱣ ᱠᱟᱛᱮᱫ ᱮᱴᱟᱜ ᱮᱴᱟᱜ ᱡᱟᱭᱜᱟ ᱛᱮᱠᱚ ᱵᱷᱮᱡᱟᱭᱮᱫᱼᱟ ᱠᱚ᱾ ᱱᱤᱛᱚᱜ ᱢᱚᱫᱽᱫᱷᱚ ᱯᱨᱚᱫᱮᱥ ᱛᱮᱦᱚᱸ ᱠᱚ ᱵᱷᱮᱡᱟᱭᱮᱫᱼᱟ, ᱠᱤᱪᱷᱤ ᱫᱤᱞᱞᱤ ᱯᱟᱦᱴᱟ ᱠᱚ ᱵᱷᱮᱡᱟᱭᱮᱫᱼᱟ, ᱠᱤᱪᱷᱤ ᱡᱷᱟᱲᱠᱷᱚᱸᱰ ᱯᱟᱦᱴᱟ ᱠᱚ ᱵᱷᱮᱡᱟᱭᱮᱫᱼᱟ᱾ ᱠᱤᱱᱛᱩ ᱟᱵᱚ ᱳᱰᱤᱥᱟ ᱨᱮᱫᱚ ᱱᱤᱛᱚᱜ ᱚᱱᱠᱟᱱ, ᱢᱟᱱᱮ, ᱠᱟᱹᱢᱤ ᱦᱚᱨᱟ ᱫᱚ ᱵᱟᱭ ᱮᱦᱚᱵ ᱟᱠᱟᱱᱟ ᱱᱟᱦᱟᱜ᱾ ᱢᱟᱱᱮ ᱱᱚᱣᱟ ᱠᱚ ᱠᱟᱞᱮᱠᱥᱚᱱ ᱠᱟᱹᱢᱤ ᱦᱚᱨᱟ ᱫᱚ ᱟᱹᱣᱨᱤ ᱮᱦᱚᱵ ᱜᱚᱫᱚᱜᱼᱟ ᱱᱟᱦᱟᱜ? ᱵᱟᱭ ᱮᱦᱚᱵ ᱟᱠᱟᱱᱟ᱾ ᱟᱪᱪᱷᱟ, ᱮᱱᱠᱷᱟᱱ ᱱᱚᱣᱟ ᱡᱮ ᱳᱰᱤᱥᱟ ᱨᱮᱫᱚ ᱪᱮᱫ ᱞᱮᱠᱟ ᱱᱟᱦᱟᱜ ᱵᱤᱱ ᱩᱭᱦᱟᱹᱨ ᱟᱠᱟᱫᱼᱟ? ᱟᱫᱚ ᱮᱠᱪᱩᱭᱮᱞᱤ ᱟᱵᱚ ᱵᱷᱟᱨᱚᱛ ᱫᱤᱥᱚᱢ ᱨᱮ 6000 ᱴᱤ TRC ᱵᱮᱱᱟᱣ ᱨᱮᱭᱟᱜ ᱱᱚᱣᱟ ᱨᱮᱭᱟᱜ ᱡᱳᱡᱚᱱᱟ ᱢᱮᱱᱟᱜᱼᱟ᱾ ᱢᱤᱫᱴᱟᱝ TRC ᱵᱮᱱᱟᱣ ᱵᱟᱠᱷᱨᱟ ᱢᱟᱱᱮ 20 ᱠᱳᱴᱤ ᱴᱟᱠᱟ ᱱᱟᱦᱟᱜ ᱟᱞᱮᱭᱟᱜ ᱢᱤᱫᱴᱟᱝ ᱯᱨᱚᱡᱮᱠᱴ ᱯᱞᱟᱱᱤᱝ ᱟᱠᱟᱱᱟ᱾ ᱟᱫᱚ 20 ᱠᱳᱴᱤ ᱞᱮᱱᱠᱷᱟᱱ ᱫᱚ ᱢᱤᱫᱴᱟᱝ TRC, ᱡᱟᱦᱟᱸ ᱱᱟᱦᱟᱜ ᱵᱚ ᱢᱮᱛᱟᱜ ᱠᱟᱱᱟ ᱴᱨᱟᱭᱵᱟᱞ ᱨᱤᱥᱳᱨᱥ ᱥᱮᱱᱴᱟᱨ, ᱡᱟᱦᱟᱸ ᱴᱷᱮᱱ ᱠᱤ ᱢᱟᱱᱮ ᱟᱵᱚᱣᱟᱜ ᱜᱳᱰᱟᱣᱩᱱ ᱦᱚᱸ ᱛᱟᱦᱮᱱᱟ, ᱡᱟᱦᱟᱸ ᱴᱷᱮᱱ ᱠᱤ ᱟᱵᱚᱣᱟᱜ ᱚᱯᱷᱤᱥ ᱦᱚᱸ ᱛᱟᱦᱮᱱᱟ, ᱢᱚᱞ ᱞᱮᱠᱟᱱ ᱦᱚᱸ ᱛᱟᱦᱮᱱᱟ, ᱡᱟᱦᱟᱸ ᱞᱮᱠᱟ ᱨᱤᱞᱟᱭᱮᱱᱥ ᱴᱨᱮᱱᱰᱥ ᱠᱚ, ᱵᱤᱜᱽ ᱵᱟᱡᱟᱨ ᱠᱚ, ᱵᱤᱜᱽ ᱢᱟᱨᱴ ᱠᱚ, ᱩᱱᱠᱩ ᱡᱟᱦᱟᱸ ᱞᱮᱠᱟ ᱠᱚ ᱠᱚᱨᱟᱣᱮᱫᱼᱟ, ᱟᱵᱚᱣᱟᱜ ᱦᱚᱸ ᱚᱱᱠᱟ ᱱᱟᱦᱟᱜ ᱢᱤᱫᱴᱟᱝ ᱡᱟᱭᱜᱟ ᱨᱮ ᱛᱟᱦᱮᱱᱟ᱾ ᱟᱨ ᱡᱟᱦᱟᱸ ᱨᱮᱭᱟᱜ ᱢᱟᱱᱮ ᱮᱨᱤᱭᱟ ᱫᱚ ᱦᱩᱭᱩᱜ ᱠᱟᱱᱟ 10 ᱮᱠᱚᱨ ᱠᱷᱚᱡᱟᱜ ᱤᱫᱤ ᱠᱟᱛᱮᱫ 100 ᱮᱠᱚᱨ ᱡᱟᱭᱜᱟ ᱨᱮ ᱱᱟᱦᱟᱜ ᱚᱱᱟ ᱫᱚ ᱦᱩᱭᱩᱜᱼᱟ᱾ ᱟᱨ ᱟᱵᱚ ᱴᱷᱮᱱ ᱡᱟᱭᱜᱟ ᱨᱮᱭᱟᱜ ᱚᱵᱷᱟᱵᱽ ᱵᱟᱹᱪᱩᱜᱼᱟ᱾ ᱧᱮᱞ ᱵᱤᱱ, ᱥᱚᱨᱠᱟᱨ ᱢᱟᱱᱮ ᱟᱵᱚᱣᱟᱜ ᱮᱠᱚᱨ ᱮᱠᱚᱨ ᱡᱟᱭᱜᱟ ᱤᱫᱤ ᱠᱟᱛᱮᱫ ᱢᱟᱭᱤᱱᱥ ᱠᱚ ᱵᱮᱱᱟᱣᱮᱫᱼᱟ, ᱪᱮᱫ ᱠᱚᱠᱚ ᱵᱮᱱᱟᱣᱮᱫᱼᱟ, ᱠᱤᱱᱛᱩ ᱟᱵᱚᱣᱟᱜ ᱮᱨᱤᱭᱟ ᱠᱚᱨᱮ ᱟᱵᱚ ᱴᱷᱮᱱ ᱡᱟᱭᱜᱟ ᱢᱮᱱᱟᱜ ᱜᱮᱭᱟ, ᱠᱤᱱᱛᱩ ᱱᱚᱣᱟ ᱢᱟᱱᱮ ᱤᱪᱪᱷᱟ ᱵᱚ ᱞᱟᱹᱭᱟ, ᱦᱚᱭᱛᱳ ᱟᱵᱚ ᱴᱷᱮᱱ ᱤᱪᱪᱷᱟ ᱚᱸᱰᱮ ᱫᱷᱟᱹᱵᱤᱡ ᱵᱟᱭ ᱥᱮᱴᱮᱨ ᱟᱠᱟᱱᱟ ᱪᱮ ᱪᱮᱫ, ᱟᱫᱚ ᱱᱤᱛᱚᱜ ᱫᱚ ᱱᱟᱦᱟᱜ ᱚᱱᱟ ᱠᱚᱨᱟᱣ ᱵᱟᱠᱷᱨᱟ ᱵᱚ ᱪᱮᱥᱴᱟᱭᱮᱫᱼᱟ᱾ ᱛᱚ ᱮᱱᱠᱷᱟᱱ ᱢᱚᱴᱟᱢᱩᱴᱤ ᱢᱮᱱᱠᱷᱟᱱ ᱫᱚ ᱱᱚᱣᱟ ᱫᱚ ᱟᱹᱫᱤᱵᱟᱹᱥᱤ ᱠᱚᱣᱟᱜ ᱜᱮ ᱢᱤᱫᱴᱟᱝ ᱠᱳᱢᱯᱟᱱᱤ ᱵᱮᱱᱟᱣ ᱠᱟᱱᱟ ᱱᱟᱦᱟᱜ᱾ ᱦᱳᱭ, ᱟᱹᱫᱤᱵᱟᱹᱥᱤ ᱠᱚᱣᱟᱜ ᱜᱮ ᱠᱳᱢᱯᱟᱱᱤ᱾ ᱱᱚᱰᱮ ᱫᱚ ᱵᱷᱟᱨᱚᱛ ᱨᱤᱱ ᱡᱟᱦᱟᱸ ᱛᱤᱱᱟᱹᱜ 702 ᱯᱨᱚᱠᱟᱨ ᱪᱮ 704 ᱯᱨᱚᱠᱟᱨ ᱱᱟᱦᱟᱜ ᱟᱹᱫᱤᱵᱟᱹᱥᱤ ᱢᱮᱱᱟᱜ ᱠᱚᱣᱟ, ᱛᱚ ᱩᱱᱠᱩ ᱜᱮ ᱱᱚᱰᱮ ᱫᱚᱠᱚ ᱥᱮᱞᱮᱫᱚᱜᱼᱟ᱾ ᱟᱨ ᱮᱴᱟᱜ ᱦᱚᱲ ᱫᱚ ᱱᱚᱰᱮ ᱫᱚ ᱥᱮᱞᱮᱫ ᱫᱚ ᱱᱤᱛᱚᱜ ᱫᱚ ᱵᱟᱹᱪᱩᱜᱼᱟ᱾ ᱪᱮᱠᱟᱛᱮ, ᱮᱴᱟᱜ ᱦᱚᱲ ᱠᱚᱫᱚ ᱟᱨᱛᱷᱤᱠ ᱥᱛᱷᱤᱛᱤ ᱩᱱᱠᱩᱣᱟᱜ ᱫᱚ ᱢᱟᱱᱮ ᱠᱮᱴᱮᱡ ᱜᱮᱭᱟ, ᱛᱚ ᱟᱵᱚᱣᱟᱜ ᱜᱮ ᱱᱟᱦᱟᱜ ᱫᱩᱨᱵᱚᱞ ᱜᱮᱭᱟ᱾ ᱡᱮᱦᱮᱛᱩ ᱫᱩᱨᱵᱚᱞᱟ, ᱟᱨ ᱟᱵᱚ ᱡᱟᱦᱟᱸ ᱡᱟᱭᱜᱟ ᱠᱚᱨᱮ ᱵᱚ ᱛᱟᱦᱮᱱ ᱠᱟᱱᱟ, ᱚᱱᱟ ᱫᱚ ᱯᱩᱨᱟᱹ, ᱢᱟᱱᱮ, ᱪᱮᱫ ᱠᱚ ᱢᱮᱱᱟ, ᱢᱟᱱᱮ ᱠᱷᱚᱱᱤ ᱠᱷᱟᱫᱟᱱ ᱮᱨᱤᱭᱟ ᱠᱚᱨᱮ ᱱᱟᱦᱟᱜ ᱵᱚ ᱛᱟᱦᱮᱱ ᱠᱟᱱᱟ᱾ ᱦᱳᱭ᱾ ᱡᱟᱦᱟᱸ ᱮᱨᱤᱭᱟ ᱠᱤ ᱯᱩᱨᱟᱹ ᱦᱳᱞ ᱤᱱᱰᱤᱭᱟ ᱱᱟᱦᱟᱜ ᱮ, ᱢᱟᱱᱮ ᱯᱷᱟᱭᱱᱟᱱᱥ ᱮᱫ ᱠᱚᱣᱟ᱾ ᱟᱵᱚᱣᱟᱜ ᱯᱩᱭᱥᱟᱹ ᱛᱮᱜᱮ ᱚᱱᱟ ᱯᱩᱨᱟᱹ ᱫᱤᱥᱚᱢ ᱪᱟᱹᱞᱩᱜ ᱠᱟᱱᱟ᱾ ᱛᱚ ᱟᱵᱚᱣᱟᱜ ᱡᱟᱭᱜᱟ ᱨᱮ ᱟᱵᱚ ᱛᱟᱦᱮᱸ ᱠᱟᱛᱮᱫ ᱟᱵᱚ ᱵᱟᱵᱚ ᱠᱚᱱᱴᱨᱳᱞ ᱫᱟᱲᱮᱭᱟᱜᱼᱟ ᱢᱤᱫᱴᱟᱝ᱾ ᱛᱚ ᱟᱵᱚᱣᱟᱜ ᱢᱚᱱᱮ ᱜᱮ ᱱᱤᱛᱚᱜ ᱫᱷᱟᱹᱵᱤᱡ ᱚᱸᱰᱮ ᱵᱟᱭ ᱥᱮᱴᱮᱨ ᱟᱠᱟᱱᱟ᱾ ᱟᱫᱚ ᱫᱷᱤᱨᱮ ᱫᱷᱤᱨᱮ ᱥᱮᱴᱮᱨᱚᱜᱼᱟ᱾ ᱟᱵᱚ ᱚᱱᱟ ᱪᱷᱩᱴᱟᱹᱣ ᱟᱠᱟᱱᱟ, ᱟᱵᱚ ᱠᱚᱲᱟ ᱠᱚᱦᱚᱸ ᱠᱚ ᱪᱷᱩᱴᱟᱹᱣ ᱟᱠᱟᱱᱟ᱾ ᱟᱫᱚ ᱟᱥᱟ ᱢᱮᱱᱟᱜᱼᱟ, ᱦᱤᱡᱩᱜ ᱠᱟᱱ ᱫᱤᱱ ᱨᱮ ᱟᱹᱰᱤ ᱞᱟᱜᱮ ᱫᱷᱟᱨᱟ ᱦᱩᱭᱩᱜᱼᱟ ᱱᱟᱦᱟᱜ᱾ ᱪᱮᱠᱟᱛᱮ ᱱᱤᱛᱚᱜ ᱡᱟᱦᱟᱸ ᱞᱮᱠᱟ ᱨᱟᱯᱤᱰᱞᱤ ᱱᱩᱠᱩ ᱪᱷᱚᱛᱤᱥᱜᱚᱲ ᱨᱮ, ᱢᱟᱱᱮ, ᱟᱹᱰᱤᱜᱟᱱ ᱫᱚᱠᱟᱱ ᱚᱱᱠᱟ ᱠᱷᱩᱞᱟᱹᱣ ᱦᱩᱭᱱᱟ ᱚᱸᱰᱮ᱾ ᱟᱨ ᱱᱤᱛᱚᱜ ᱢᱚᱫᱽᱫᱷᱚ ᱯᱨᱚᱫᱮᱥ ᱨᱮᱦᱚᱸ ᱩᱱᱠᱩ ᱦᱚᱸ ᱱᱚᱣᱟ ᱡᱤᱱᱤᱥ ᱵᱟᱲᱟᱭ ᱠᱟᱛᱮᱫ ᱩᱱᱠᱩ ᱦᱚᱸᱠᱚ ᱢᱮᱱᱮᱫᱼᱟ, ᱟᱞᱮ ᱦᱚᱸ ᱞᱮ ᱠᱚᱨᱟᱣᱟ᱾ ᱨᱟᱸᱪᱤ ᱨᱮ ᱚᱸᱰᱮ ᱯᱩᱱᱭᱟᱹ ᱯᱩᱱᱭᱟᱹ, ᱢᱟᱱᱮ, ᱢᱟᱨᱟᱝ ᱢᱟᱨᱟᱝ, ᱢᱟᱱᱮ, ᱥᱴᱳᱨ, ᱢᱟᱱᱮ, ᱵᱩᱠ ᱟᱠᱟᱱᱟ ᱡᱮ, ᱢᱟᱱᱮ, ᱚᱸᱰᱮ ᱫᱚᱠᱟᱱ ᱠᱷᱩᱞᱟᱹᱜ ᱵᱟᱠᱷᱨᱟ ᱱᱚᱣᱟ UTJ ᱯᱟᱦᱴᱟ ᱠᱷᱚᱱᱟᱜ᱾ ᱛᱚ ᱚᱸᱰᱮ ᱦᱚᱲ ᱠᱚ ᱤᱱᱵᱷᱮᱥᱴ ᱮᱜᱼᱟ᱾ ᱦᱚᱲ, ᱢᱟᱱᱮ, ᱥᱟᱨᱟ ᱫᱤᱥᱚᱢ ᱨᱮᱱ ᱦᱚᱲ ᱱᱚᱰᱮ ᱫᱚᱠᱚ ᱤᱱᱵᱷᱮᱥᱴ ᱮᱜᱼᱟ᱾ ᱛᱚ ᱱᱚᱰᱮ ᱧᱮᱞᱚᱜᱚᱜ ᱠᱟᱱᱟ, ᱢᱟᱱᱮ, ᱦᱚᱲ ᱟᱥᱛᱮ ᱟᱥᱛᱮ ᱛᱮ ᱱᱤᱛᱚᱜ ᱱᱚᱣᱟ ᱫᱚ ᱠᱷᱟᱹᱞᱤ ᱫᱚᱠᱟᱱ ᱵᱟᱡᱟᱨ ᱠᱟᱛᱷᱟ ᱵᱟᱝ ᱪᱷᱟᱲᱚ, ᱵᱟᱝ ᱠᱟᱱᱟ᱾ ᱟᱵᱚ ᱢᱟᱭᱤᱱᱥ ᱪᱮᱛᱟᱱ ᱨᱮᱦᱚᱸ ᱱᱚᱣᱟ ᱨᱮᱭᱟᱜ ᱠᱚᱵᱽᱡᱟ ᱪᱮᱫ ᱞᱮᱠᱟᱨᱮ ᱦᱤᱡᱩᱜᱼᱟ? ᱦᱤᱡᱩᱜᱼᱟ᱾ ᱱᱤᱛᱚᱜ ᱟᱵᱚ ᱵᱚ ᱵᱟᱲᱟᱭᱟ ᱥᱩᱱᱫᱚᱨᱜᱚᱲ, ᱢᱚᱭᱩᱨᱵᱷᱚᱸᱡᱽ ᱟᱨ ᱠᱮᱣᱚᱱᱡᱷᱚᱨ ᱨᱮ ᱥᱚᱱᱟ ᱨᱮᱭᱟᱜ ᱢᱤᱫᱴᱟᱝ ᱠᱷᱚᱱᱤ ᱨᱮᱭᱟᱜ ᱥᱚᱱᱫᱷᱟᱱ ᱠᱚ ᱧᱟᱢ ᱟᱠᱟᱫᱟ᱾ ᱛᱚ ᱚᱱᱟ, ᱢᱟᱱᱮ, ᱟᱵᱚᱣᱟᱜ ᱡᱟᱭᱜᱟ ᱨᱮ ᱚᱱᱟ ᱠᱚ ᱡᱤᱱᱤᱥ ᱠᱚ ᱢᱮᱱᱟᱜᱼᱟ᱾ ᱟᱵᱚ ᱢᱟᱹᱞᱤᱠ ᱦᱩᱱᱟᱹᱝ ᱚᱱᱟ ᱡᱟᱭᱜᱟ ᱨᱮᱱ, ᱠᱤᱱᱛᱩ, ᱢᱟᱱᱮ, ᱫᱩᱠᱷ ᱨᱮᱭᱟᱜ ᱠᱟᱛᱷᱟ, ᱟᱵᱚ ᱵᱟᱵᱚ ᱠᱚᱨᱟᱣ ᱫᱟᱲᱮᱭᱟᱜ ᱠᱟᱱᱟ᱾ ᱠᱤᱱᱛᱩ ᱮᱱᱠᱷᱟᱱ ᱱᱚᱜᱼᱚᱭ ᱱᱚᱝᱠᱟᱱ ᱡᱟᱭᱜᱟ ᱠᱚᱨᱮ ᱱᱚᱣᱟ ᱢᱟᱹᱞᱤᱠ, ᱱᱚᱣᱟ ᱫᱚᱭ ᱠᱟᱹᱢᱤᱭᱟ ᱦᱩᱱᱟᱹᱝ, ᱠᱟᱹᱢᱤ ᱫᱟᱲᱮᱭᱟᱜ ᱜᱮᱭᱟᱭ᱾ ᱦᱳᱭ, ᱠᱟᱹᱢᱤ ᱫᱟᱲᱮᱭᱟᱜ ᱜᱮᱭᱟᱭ᱾ ᱟᱫᱚ ᱱᱚᱰᱮ ᱠᱟᱛᱷᱟ ᱦᱩᱭᱩᱜ ᱠᱟᱱᱟ, ᱟᱵᱚ ᱴᱷᱮᱱ ᱯᱩᱸᱡᱤ ᱵᱟᱹᱪᱩᱜᱼᱟ, ᱠᱤᱱᱛᱩ ᱟᱵᱚ ᱴᱷᱮᱱ ᱫᱚ ᱢᱤᱫᱴᱟᱝ ᱪᱮᱫ ᱥᱚᱝᱠᱷᱭᱟ ᱢᱮᱱᱟᱜᱼᱟ᱾ ᱡᱟᱦᱟᱸ ᱞᱮᱠᱟ ᱥᱮᱱᱥᱟᱥ ᱨᱮ 12 ᱠᱳᱴᱤ ᱦᱚᱲ ᱟᱵᱚ ᱱᱟᱦᱟᱜ ᱵᱚ ᱞᱮᱠᱷᱟᱭᱮᱫ ᱠᱚᱣᱟ, ᱠᱤᱱᱛᱩ ᱚᱱᱠᱟ ᱛᱮᱫᱚ ᱯᱟᱞᱮᱫ 18 ᱠᱷᱚᱡᱟᱜ 20 ᱠᱳᱴᱤ ᱜᱟᱱ ᱯᱟᱠᱷᱟ ᱯᱟᱠᱷᱤ ᱦᱚᱲ ᱢᱮᱱᱟᱜ ᱵᱚᱱᱟ᱾ ᱡᱩᱫᱤ ᱡᱚᱛᱚ ᱦᱚᱲ ᱠᱤᱪᱷᱤ ᱠᱤᱪᱷᱤ ᱠᱚ ᱮᱢᱟ, ᱛᱚ ᱜᱟᱱ ᱫᱟᱲᱮᱭᱟᱜᱼᱟ᱾ ᱵᱮᱝᱠ ᱢᱤᱫᱴᱟᱝ ᱵᱮᱱᱟᱣ ᱠᱟᱱᱟ 300 ᱠᱳᱴᱤ ᱨᱮ᱾ ᱦᱮᱸ᱾ ᱟᱵᱚ ᱦᱚᱲ ᱡᱩᱫᱤ ᱢᱤᱢᱤᱫ ᱴᱟᱠᱟ, 2-2 ᱴᱟᱠᱟ ᱠᱚ ᱮᱢ ᱠᱷᱟᱱ, ᱢᱤᱫ ᱫᱤᱱ ᱨᱮ ᱵᱟᱨᱭᱟ ᱯᱮᱭᱟ ᱵᱮᱝᱠ ᱵᱚ ᱛᱤᱸᱜᱩ ᱫᱟᱲᱮᱭᱟᱜᱼᱟ᱾ ᱩᱱᱟᱹᱜ ᱫᱟᱲᱮ ᱢᱮᱱᱟᱜᱼᱟ ᱟᱵᱚ ᱴᱷᱮᱱ, ᱠᱷᱟᱹᱞᱤ ᱡᱟᱜᱽᱨᱩᱠᱛᱟ ᱨᱮᱭᱟᱜ ᱠᱚᱢᱤ ᱢᱮᱱᱟᱜᱼᱟ᱾ ᱛᱚ ᱟᱥᱛᱮ ᱟᱥᱛᱮ ᱦᱚᱲ ᱵᱟᱵᱚ ᱵᱩᱡᱷᱟᱹᱣ ᱠᱟᱱᱟ, ᱟᱥᱛᱮ ᱟᱥᱛᱮ ᱦᱚᱲ ᱵᱚ ᱵᱩᱡᱷᱟᱹᱣ ᱟᱠᱚ ᱠᱟᱱᱟ᱾ ᱛᱚ ᱦᱤᱡᱩᱜ ᱟᱠᱚ ᱟᱥᱛᱮ ᱟᱥᱛᱮ, ᱟᱹᱰᱤ ᱴᱟᱭᱤᱢ ᱞᱟᱜᱟᱣ ᱧᱚᱜᱚᱜ ᱠᱟᱱᱟ᱾ ᱟᱪᱪᱷᱟ, ᱪᱮᱫ ᱵᱤᱱ ᱢᱮᱱᱟ ᱢᱩᱪᱟᱹᱫ ᱨᱮ ᱱᱚᱣᱟ ᱤᱫᱤ ᱠᱟᱛᱮ? ᱟᱹᱞᱤᱧ ᱫᱚᱞᱤᱧ ᱢᱮᱱᱟ, ᱟᱵᱚ ᱥᱚᱝᱵᱤᱫᱷᱟᱱ ᱨᱮ ᱦᱚᱸ ᱱᱚᱣᱟ ᱡᱤᱱᱤᱥ ᱵᱟᱠᱷᱨᱟ ᱛᱮ ᱟᱹᱰᱤᱜᱟᱱ, ᱢᱟᱱᱮ, ᱟᱨᱴᱤᱠᱮᱞ 46 ᱨᱮ ᱚᱸᱰᱮ ᱮᱢ ᱟᱠᱟᱫᱼᱟᱭ ᱡᱮ, ᱢᱟᱱᱮ, ᱟᱵᱚ SC ᱠᱚ ᱟᱨ ST ᱠᱚ ᱟᱨ ᱡᱟᱦᱟᱸᱭ ᱞᱟᱛᱟᱨ ᱞᱮᱵᱮᱞ ᱨᱮᱱ ᱦᱚᱲ ᱢᱮᱱᱟᱜ ᱠᱚᱣᱟ, ᱩᱱᱠᱩ ᱟᱨᱛᱷᱤᱠᱚ ᱥᱛᱷᱤᱛᱤ ᱰᱮᱵᱷᱞᱚᱯᱢᱮᱱᱴ ᱵᱟᱠᱷᱨᱟ ᱟᱹᱰᱤᱜᱟᱱ, ᱢᱟᱱᱮ, ᱡᱤᱱᱤᱥᱮ ᱮᱢ ᱟᱠᱟᱫᱼᱟ᱾ ᱡᱟᱦᱟᱸ ᱞᱮᱠᱟ ᱥᱢᱚᱞ ᱥᱠᱮᱞ ᱤᱱᱰᱟᱥᱴᱨᱤ ᱠᱚᱨᱮ ᱡᱟᱦᱟᱸ ᱤᱱᱵᱷᱮᱥᱴᱢᱮᱱᱴ ᱠᱚ ᱦᱩᱭᱮᱱ, ᱵᱟᱝ ᱮᱱᱴᱟᱨᱯᱨᱮᱱᱚᱨᱥᱤᱯ ᱠᱚ ᱦᱩᱭᱮᱱ, ᱢᱟᱱᱮ ᱚᱸᱰᱮ ᱞᱳᱱ ᱮᱢ ᱠᱟᱛᱮᱫ ᱟᱹᱵᱤᱱᱮ ᱵᱤᱡᱽᱱᱮᱥ ᱞᱟᱭᱤᱱ ᱛᱮ ᱟᱹᱜᱩ ᱵᱤᱱᱟᱭ ᱢᱮᱱᱛᱮ ᱠᱚ ᱞᱟᱹᱭᱮᱫᱼᱟ ᱠᱚ᱾ ᱦᱳᱭ᱾ ᱛᱚ ᱚᱱᱟ ᱠᱚ ᱯᱷᱮᱥᱤᱞᱤᱴᱤ ᱢᱮᱱᱟᱜᱼᱟ, ᱠᱤᱱᱛᱩ ᱚᱸᱰᱮ ᱪᱮᱫ ᱢᱤᱫᱴᱟᱝ ᱫᱩᱠ ᱨᱮᱭᱟᱜ ᱠᱟᱛᱷᱟ ᱚᱸᱰᱮ ᱪᱮᱫ ᱪᱤᱠᱟᱹᱜ ᱠᱟᱱᱟ, ᱟᱹᱵᱤᱱ ᱢᱤᱫᱴᱟᱝ ᱵᱤᱡᱽᱱᱮᱥ ᱵᱟᱠᱷᱨᱟ ᱵᱤᱱ ᱪᱟᱞᱟᱜᱼᱟ, ᱟᱹᱵᱤᱱᱟᱜ ᱯᱞᱟᱱ ᱯᱨᱚᱡᱮᱠᱴ ᱥᱟᱵ ᱠᱟᱛᱮᱫ ᱵᱮᱝᱠ ᱛᱮ, ᱟᱹᱵᱤᱱ ᱴᱷᱮᱱ ᱢᱚᱨᱜᱮᱡᱽ ᱵᱟᱭ ᱛᱟᱦᱮᱸ ᱠᱚᱜᱼᱟ, ᱮᱢᱟᱱ ᱵᱟᱭ ᱛᱟᱦᱮᱸ ᱠᱚᱜᱼᱟ, ᱮᱱᱠᱷᱟᱱ ᱫᱚ ᱚᱸᱰᱮ ᱢᱟᱱᱮ ᱠᱚ ᱢᱟᱭᱱᱟᱥᱚᱜ ᱠᱟᱱᱟ᱾ ᱛᱚ ᱱᱚᱸᱰᱮ ᱫᱚ ᱪᱮᱫ ᱮ ᱢᱮᱱᱮᱫᱼᱟ, ᱱᱚᱸᱰᱮ ᱡᱟᱦᱟᱸ UTGA ᱨᱮ ᱡᱟᱦᱟᱸᱭ ᱥᱮᱭᱟᱨ ᱠᱚ ᱦᱟᱛᱟᱣ ᱠᱟᱜᱼᱟ, ᱡᱟᱦᱟᱸᱭ ᱵᱟᱨᱟᱨ ᱠᱚ ᱮᱢ ᱠᱟᱜᱼᱟ, ᱵᱟᱨᱟᱨ ᱢᱟᱱᱮ ᱫᱚ ᱢᱚᱨᱟᱭ ᱱᱟᱦᱟᱜ, ᱵᱚᱨᱥᱚ ᱨᱮ ᱚᱱᱟ ᱢᱤᱫᱴᱟᱝ ᱥᱚᱢᱟᱡᱽ ᱵᱟᱠᱷᱨᱟ ᱟᱵᱚ ᱱᱟᱦᱟᱜ ᱡᱟᱦᱟᱸ ᱱᱟᱦᱟᱜ ᱵᱚ ᱮᱢᱮᱜᱼᱟ ᱯᱩᱭᱥᱟᱹ, ᱛᱚ ᱚᱱᱟ ᱯᱩᱭᱥᱟᱹ ᱛᱮᱜᱮ ᱱᱟᱦᱟᱜ ᱱᱚᱣᱟ ᱯᱮᱭᱟ ᱯᱟᱵᱽᱞᱤᱠ ᱞᱤᱢᱤᱴᱮᱰ ᱠᱳᱢᱯᱟᱱᱤ ᱫᱚ ᱵᱮᱱᱟᱣ ᱟᱠᱟᱱᱟ᱾ ᱢᱟᱱᱮ ᱩᱭᱦᱟᱹᱨ ᱵᱤᱱ, ᱚᱱᱟ ᱠᱮᱵᱚᱞ ᱠᱷᱟᱹᱞᱤ ᱚᱱᱟ ᱢᱚᱨᱟᱭ ᱯᱩᱭᱥᱟᱹ ᱛᱮᱜᱮ ᱱᱟᱦᱟᱜ ᱟᱵᱚᱣᱟᱜ ᱯᱮᱭᱟ ᱯᱟᱵᱽᱞᱤᱠ ᱞᱤᱢᱤᱴᱮᱰ ᱠᱳᱢᱯᱟᱱᱤ ᱵᱮᱱᱟᱣ ᱟᱠᱟᱱᱟ᱾ ᱛᱚ ᱦᱤᱡᱩᱜ ᱠᱟᱱ ᱫᱤᱱ ᱨᱮ ᱟᱨᱦᱚᱸ ᱟᱹᱰᱤᱜᱟᱱ ᱡᱤᱱᱤᱥ ᱦᱩᱭ ᱫᱟᱲᱮᱭᱟᱜᱼᱟ᱾ ᱟᱨ ᱡᱟᱦᱟᱸ ᱥᱚᱢᱟᱡᱽ ᱨᱮ ᱟᱵᱚᱣᱟᱜ ᱟᱹᱰᱤᱜᱟᱱ ᱯᱨᱚᱵᱞᱮᱢ ᱦᱚᱸ ᱢᱮᱱᱟᱜᱼᱟ, ᱡᱟᱦᱟᱸ ᱞᱮᱠᱟ ᱥᱤᱠᱠᱷᱟ ᱠᱷᱮᱛᱨᱚ ᱨᱮ ᱦᱩᱭᱮᱱ, ᱟᱵᱚᱣᱟᱜ ᱛᱟᱨᱯᱚᱨᱮ ᱥᱳᱥᱤᱭᱟᱞ ᱤᱥᱩ ᱪᱮᱛᱟᱱ ᱨᱮ ᱦᱩᱭᱮᱱ᱾ ᱥᱳᱥᱤᱭᱟᱞ ᱤᱥᱩ ᱪᱮᱛᱟᱱ ᱨᱮ ᱢᱤᱫᱴᱟᱝ ᱠᱟᱛᱷᱟ ᱞᱤᱧ ᱢᱮᱱ ᱧᱚᱜᱟ᱾ ᱫᱷᱚᱨᱚ ᱛᱤᱱ ᱡᱚᱠᱷᱚᱱ ᱡᱟᱦᱟᱸ ᱴᱷᱮᱱ ᱜᱚᱱᱰᱚᱜᱳᱞ ᱯᱷᱚᱱᱰᱚᱜᱳᱞ ᱠᱚ ᱦᱩᱭᱩᱜ ᱠᱟᱱᱟ, ᱵᱟᱝᱠᱷᱟᱱ ᱡᱟᱦᱟᱱᱟᱜ ᱟᱵᱚ ᱪᱮᱛᱟᱱ ᱨᱮ ᱱᱟᱦᱟᱪᱟᱨ ᱠᱚ ᱦᱩᱭᱩᱜ ᱠᱟᱱᱟ, ᱚᱸᱰᱮ ᱫᱚ ᱩᱱ ᱡᱚᱠᱷᱚᱱ ᱵᱚ ᱞᱚᱞᱚᱜ ᱠᱟᱱᱟ ᱦᱚᱲ᱾ ᱩᱱ ᱡᱚᱠᱷᱚᱱ ᱫᱚ 1000, 2000, 5000 ᱫᱷᱟᱹᱵᱤᱡ ᱦᱚᱲ ᱠᱚ ᱥᱮᱴᱮᱨᱚᱜ ᱠᱟᱱᱟ, ᱴᱷᱤᱠ ᱜᱮᱭᱟ᱾ ᱠᱤᱱᱛᱩ ᱚᱱᱟ ᱛᱤᱱ ᱡᱚᱠᱷᱚᱱ ᱠᱮᱥ ᱯᱷᱟᱭᱤᱞᱚᱜ ᱠᱟᱱᱟ ᱪᱮ, ᱠᱮᱥ ᱯᱷᱟᱭᱤᱞ ᱯᱚᱨᱮ ᱫᱚ ᱚᱱᱟ ᱫᱚ ᱪᱮᱫ ᱪᱤᱠᱟᱹᱜ ᱠᱟᱱᱟ, ᱞᱤᱝᱜᱚᱨᱤᱝ ᱯᱨᱚᱥᱮᱥ ᱠᱚ ᱪᱟᱹᱞᱩᱭᱮᱫᱼᱟ᱾ ᱪᱮᱠᱟᱛᱮ ᱩᱱᱠᱩ ᱠᱚ ᱵᱟᱲᱟᱭᱟ ᱱᱩᱠᱩ ᱟᱹᱫᱤᱵᱟᱹᱥᱤ ᱴᱷᱮᱱ ᱛᱤᱱᱟᱹᱜ ᱯᱩᱭᱥᱟᱹ ᱢᱮᱱᱟᱜᱼᱟ, ᱛᱤᱱᱟᱹᱜ ᱴᱟᱭᱤᱢ ᱢᱮᱱᱟᱜᱼᱟ᱾ ᱛᱚ ᱩᱱᱠᱩ ᱠᱚ ᱵᱟᱲᱟᱭᱟ ᱱᱩᱠᱩ ᱟᱹᱫᱤᱵᱟᱹᱥᱤ ᱫᱚ ᱡᱩᱫᱤ ᱠᱟᱹᱴᱤᱡ ᱴᱟᱭᱤᱢ ᱵᱚ ᱞᱤᱝᱜᱟᱨᱤᱝ ᱠᱚᱣᱟ, ᱴᱟᱭᱤᱢ ᱠᱟᱹᱴᱤᱡ ᱵᱚ ᱤᱫᱤ ᱧᱚᱜᱟ, ᱮᱱᱠᱷᱟᱱ ᱱᱤᱛᱚᱜ ᱡᱟᱦᱟᱸ 5000 ᱦᱚᱲ ᱵᱚ ᱧᱮᱞᱮᱫ ᱠᱚᱣᱟ, ᱜᱟᱯᱟ ᱦᱟᱜ ᱫᱤᱱ ᱨᱮᱫᱚ ᱚᱱᱟ ᱫᱚ 1000 ᱛᱮ ᱦᱤᱡᱩᱜᱼᱟ, ᱵᱟᱝᱠᱷᱟᱱ 500 ᱛᱮ ᱦᱤᱡᱩᱜᱼᱟ᱾ ᱟᱨᱦᱚᱸ ᱢᱤᱫᱴᱟᱝ 6 ᱢᱟᱥ ᱵᱚ ᱤᱫᱤᱭ ᱠᱷᱟᱱ ᱚᱱᱟ ᱟᱨᱦᱚᱸ, ᱢᱟᱱᱮ ᱟᱨᱦᱚᱸ ᱠᱚ ᱠᱚᱢᱚᱜᱼᱟ᱾ ᱤᱱᱟᱹᱜ ᱛᱮ ᱟᱵᱚᱣᱟᱜ ᱯᱚᱠᱮᱴ ᱠᱷᱚᱱᱟᱜ ᱯᱩᱭᱥᱟᱹ ᱦᱚᱸ ᱡᱷᱟᱹᱲᱩ ᱪᱟᱵᱟ ᱠᱚᱜᱼᱟ᱾ ᱟᱨ ᱟᱵᱚ ᱡᱟᱦᱟᱸ ᱮᱛᱚᱦᱚᱵ ᱨᱮ ᱡᱟᱦᱟᱸ ᱨᱟᱹᱜᱤ ᱛᱟᱦᱮᱸ ᱠᱚᱜ ᱠᱟᱱᱟ, ᱞᱚᱞᱚ ᱛᱟᱦᱮᱸ ᱠᱚᱜ ᱠᱟᱱᱟ, ᱚᱱᱟ ᱦᱚᱸ ᱢᱚᱥᱨᱟᱣ ᱤᱫᱤᱜ ᱠᱟᱱᱟ᱾ ᱛᱚ ᱟᱵᱚᱣᱟᱜ ᱡᱟᱦᱟᱸ ᱩᱫᱽᱫᱮᱥᱥᱚ ᱛᱟᱦᱮᱱ ᱠᱟᱱᱟ, ᱫᱟᱲᱮ ᱫᱟᱲᱮ ᱠᱮᱥ ᱠᱚᱦᱚᱸ ᱟᱵᱚ ᱫᱚ ᱦᱮᱨᱟᱣ ᱠᱟᱱᱟ ᱵᱚ᱾ ᱦᱮᱨᱟᱣ ᱠᱟᱱᱟ ᱵᱚ᱾ ᱪᱤᱠᱟᱹᱛᱮ? ᱯᱩᱭᱥᱟᱹ ᱨᱮᱭᱟᱜ ᱚᱵᱷᱟᱵᱽ᱾ ᱠᱤᱱᱛᱩ ᱟᱹᱵᱤᱱ ᱵᱤᱱ ᱧᱮᱞᱟ ᱱᱚᱰᱮ ᱪᱟᱹᱥᱤ ᱠᱚᱣᱟᱜ ᱡᱟᱦᱟᱸ ᱚᱱᱟ ᱯᱚᱧᱡᱟᱵᱽ ᱨᱮᱠᱚ ᱨᱟᱞᱤ ᱵᱟᱲᱟᱭᱮᱫ ᱛᱟᱦᱮᱱ ᱚᱱᱟ ᱪᱟᱹᱥᱤ ᱵᱤᱞ ᱤᱫᱤ ᱠᱟᱛᱮᱫ, ᱱᱟᱣᱟ ᱪᱟᱹᱥᱤ ᱵᱤᱞ ᱤᱫᱤ ᱠᱟᱛᱮᱫ, ᱩᱱᱠᱩ 14 ᱢᱟᱥ ᱠᱚ ᱛᱟᱦᱮᱸ ᱞᱮᱱᱟ᱾ ᱛᱚ 14 ᱢᱟᱥ ᱚᱱᱟ ᱛᱮᱠᱚ ᱛᱟᱦᱮᱸ ᱫᱟᱲᱮᱭᱟᱫᱟ, ᱪᱤᱠᱟᱹᱛᱮ? ᱩᱱᱠᱩ ᱫᱚ ᱟᱨᱛᱷᱤᱠ ᱥᱚᱥᱚᱠᱛᱤ, ᱢᱟᱱᱮ ᱠᱮᱴᱮᱡ ᱜᱮᱠᱚ ᱛᱟᱦᱮᱸ ᱠᱟᱱᱟ᱾ ᱢᱟᱱᱮ ᱯᱩᱭᱥᱟᱹ ᱯᱚᱛᱨᱚ ᱨᱮᱭᱟᱜ, ᱡᱚᱢ ᱧᱩ ᱨᱮᱭᱟᱜ, ᱩᱱᱠᱩ ᱛᱟᱭᱱᱚᱢ ᱨᱮ ᱦᱚᱲ ᱠᱚ ᱛᱟᱦᱮᱸ ᱠᱟᱱᱟ, ᱟᱠᱚᱣᱟᱜ ᱯᱚᱨᱤᱵᱟᱨ ᱠᱷᱚᱱᱟᱜ ᱦᱚᱲ ᱠᱚ ᱟᱹᱜᱩ ᱠᱟᱛᱮᱫ ᱠᱚ ᱮᱢᱟ ᱠᱚ ᱠᱟᱱ ᱛᱟᱦᱮᱸᱫ᱾ ᱢᱟᱨᱟᱝ ᱢᱟᱨᱟᱝ ᱪᱟᱹᱥᱤ ᱠᱚ ᱛᱟᱦᱮᱸ ᱠᱟᱱᱟ᱾ ᱦᱳᱭ, ᱢᱟᱨᱟᱝ ᱢᱟᱨᱟᱝ ᱪᱟᱹᱥᱤ ᱠᱚ ᱚᱸᱰᱮ ᱠᱚ ᱯᱷᱚᱱᱰᱤᱝ ᱮᱫ ᱠᱚ ᱛᱟᱦᱮᱸᱫ᱾ ᱠᱤᱱᱛᱩ ᱟᱵᱚᱣᱟᱜ ᱥᱚᱢᱟᱡᱽ ᱨᱮ ᱡᱟᱦᱟᱱᱟᱜ ᱢᱟᱱᱮ ᱮᱴᱠᱮᱴᱚᱬᱮ ᱦᱩᱭᱩᱜ ᱠᱟᱱᱟ, ᱟᱵᱚ ᱫᱚ ᱛᱤᱱᱟᱹᱜ ᱯᱷᱚᱱᱰᱤᱝ ᱵᱚ ᱮᱢᱮᱜᱼᱟ, ᱛᱤᱱᱟᱹᱜ ᱯᱷᱚᱱᱰ ᱵᱚ ᱡᱮᱱᱟᱨᱮᱴ ᱫᱟᱲᱮᱭᱟᱜ ᱠᱟᱱᱟ, ᱱᱚᱣᱟ ᱢᱤᱫᱴᱟᱝ ᱟᱹᱰᱤ ᱢᱟᱨᱟᱝ ᱤᱥᱩ᱾ ᱛᱚ ᱱᱚᱣᱟ ᱵᱟᱵᱚᱫ ᱛᱮᱦᱚᱸ ᱱᱩᱭ UTJ ᱪᱮᱫ ᱮ ᱢᱮᱱᱮᱜᱼᱟ, ᱟᱵᱚ ᱴᱷᱮᱱ ᱛᱤᱱ ᱡᱚᱠᱷᱟᱜ ᱯᱩᱭᱥᱟᱹ ᱦᱤᱡᱩᱜᱼᱟ, ᱟᱵᱚ ᱛᱤᱱ ᱡᱚᱠᱷᱟᱜ ᱢᱟᱹᱞᱤᱠ ᱵᱚ ᱵᱮᱱᱟᱜᱼᱟ, ᱛᱚ ᱩᱱ ᱡᱚᱠᱷᱟᱜ ᱱᱚᱣᱟ ᱥᱳᱥᱟᱭᱴᱤ ᱨᱮ ᱡᱟᱦᱟᱸ ᱛᱤᱱᱟᱹᱜ ᱠᱮᱥᱮᱥ ᱢᱮᱱᱟᱜᱼᱟ, ᱟᱵᱚ ᱡᱚᱛᱚ ᱦᱟᱭ ᱠᱳᱨᱴ ᱨᱮ ᱢᱤᱫᱴᱟᱝ ᱢᱤᱫᱴᱟᱝ ᱩᱠᱤᱞ ᱠᱚ ᱛᱟᱦᱮᱱᱟ ᱟᱨ ᱥᱩᱯᱨᱤᱢ ᱠᱳᱨᱴ ᱨᱮᱦᱚᱸ ᱟᱵᱚᱨᱮᱱ ᱩᱠᱤᱞ ᱠᱚ ᱛᱟᱦᱮᱱᱟ᱾ ᱡᱟᱦᱟᱸ ᱛᱤᱱᱟᱹᱜ ᱥᱳᱥᱤᱭᱟᱞ ᱤᱥᱩ ᱦᱩᱭᱩᱜᱼᱟ, ᱩᱱᱠᱩ ᱜᱮᱠᱚ ᱦᱮᱱᱰᱮᱞᱟ᱾ ᱟᱵᱚ ᱵᱚ ᱵᱤᱡᱽᱱᱮᱥᱮᱜᱼᱟ, ᱪᱮ ᱟᱵᱚᱣᱟᱜ ᱯᱩᱭᱥᱟᱹ ᱢᱮᱱᱟᱜᱼᱟ, ᱛᱚ ᱟᱵᱚ ᱵᱚ ᱞᱟᱲᱟᱣ ᱫᱟᱲᱮᱭᱟᱜᱼᱟ᱾ ᱚᱱᱟ ᱵᱟᱠᱷᱨᱟ ᱯᱩᱨᱟᱹ ᱥᱯᱮᱥᱟᱞ ᱟᱵᱚᱨᱮᱱ ᱢᱟᱱᱮ ᱩᱠᱤᱞ ᱠᱚ ᱛᱟᱦᱮᱱᱟ᱾ ᱩᱱ ᱡᱚᱠᱷᱚᱱ ᱯᱩᱭᱥᱟᱹ ᱨᱮᱭᱟᱜ ᱚᱵᱷᱟᱵᱽ ᱵᱟᱭ ᱛᱟᱦᱮᱱᱟ᱾ ᱛᱚ ᱱᱚᱝᱠᱟ ᱟᱹᱰᱤᱜᱟᱱ ᱡᱤᱱᱤᱥ ᱤᱫᱤ ᱠᱟᱛᱮᱫ ᱱᱚᱣᱟ ᱨᱮᱭᱟᱜ ᱩᱭᱦᱟᱹᱨ ᱫᱚ ᱢᱮᱱᱟᱜᱼᱟ᱾ ᱢᱟᱱᱮ ᱠᱷᱟᱹᱞᱤ ᱟᱨᱛᱷᱤᱠᱚ ᱩᱱᱱᱚᱛᱤ ᱫᱚ ᱢᱟᱱᱮ ᱢᱤᱫᱴᱟᱝ ᱵᱟᱦᱟᱱᱟ ᱠᱟᱱᱟ, ᱠᱤᱱᱛᱩ ᱱᱚᱣᱟ ᱫᱚ ᱳᱵᱷᱟᱨᱚᱞ ᱚᱞ, ᱢᱟᱱᱮ ᱡᱚᱛᱚ ᱨᱮᱭᱟᱜ ᱩᱱᱱᱚᱛᱤ ᱵᱤᱥᱚᱭ ᱛᱮ ᱱᱚᱣᱟ ᱫᱚ ᱩᱭᱦᱟᱹᱨᱮᱜᱼᱟᱭ᱾ ᱟᱨ ᱦᱤᱡᱩᱜ ᱢᱟᱠᱚ ᱦᱚᱲ, ᱱᱚᱣᱟ ᱠᱚ ᱵᱩᱡᱷᱟᱹᱣ ᱢᱟ, ᱡᱟᱦᱟᱸ ᱴᱷᱮᱱ ᱵᱟᱠᱚ ᱵᱩᱡᱷᱟᱹᱣ ᱫᱟᱲᱮᱭᱟᱜ ᱠᱟᱱᱟ, ᱠᱩᱞᱤ ᱫᱚ ᱫᱚᱨᱠᱟᱨ ᱜᱮᱭᱟ᱾ ᱦᱮᱸ᱾ ᱵᱟᱝ ᱠᱩᱞᱤ ᱞᱮᱠᱷᱟᱱ ᱱᱚᱣᱟ ᱯᱟᱪᱷᱮ ᱪᱚ ᱮᱲᱮ ᱡᱤᱱᱤᱥ ᱠᱟᱱᱟ, ᱪᱮᱫ ᱠᱟᱱᱟ᱾ ᱟᱨ ᱢᱤᱫᱴᱟᱝ ᱡᱤᱱᱤᱥ, ᱱᱚᱣᱟ ᱡᱟᱦᱟᱸ ᱥᱮᱭᱟᱨ ᱵᱤᱱ ᱠᱤᱨᱤᱧᱟ ᱪᱮ, ᱚᱱᱟ ᱥᱮᱵᱤ ᱨᱮᱭᱟᱜ ᱢᱤᱫᱴᱟᱝ ᱜᱟᱭᱤᱰᱞᱟᱭᱤᱱ ᱢᱮᱱᱟᱜᱼᱟ᱾ ᱛᱚ ᱚᱸᱰᱮ ᱪᱮᱫ ᱪᱤᱠᱟᱹᱜᱼᱟ, ᱱᱚᱣᱟ ᱥᱮᱭᱟᱨ ᱫᱚ ᱨᱮᱡᱤᱥᱴᱟᱨᱚᱜᱼᱟ, ᱦᱮᱸ ᱪᱮ? NSDL ᱟᱨ CDSL ᱵᱟᱨᱭᱟ ᱢᱟᱱᱮ ᱥᱚᱝᱥᱛᱷᱟ ᱢᱮᱱᱟᱜ ᱠᱤᱱᱟ᱾ ᱡᱟᱦᱟᱸ ᱠᱳᱢᱯᱟᱱᱤ ᱜᱮ ᱡᱟᱦᱟᱸ ᱛᱤᱱ ᱡᱚᱠᱷᱟᱜ ᱥᱮᱭᱟᱨ ᱠᱚ ᱢᱟᱱᱮ ᱠᱚ ᱤᱥᱩᱭᱟᱠᱚ, ᱱᱩᱠᱩ ᱫᱣᱟᱨᱟ ᱛᱮᱠᱚ ᱤᱥᱩᱭᱟ᱾ ᱛᱟ ᱢᱟᱱᱮ ᱫᱚ ᱪᱮᱫ ᱪᱤᱠᱟᱹᱜ ᱠᱟᱱᱟ, ᱱᱚᱣᱟ ᱥᱮᱭᱟᱨ ᱡᱟᱦᱟᱸ ᱵᱤᱱ ᱠᱤᱨᱤᱧ ᱠᱮᱜᱼᱟ, ᱠᱳᱢᱯᱟᱱᱤ ᱴᱷᱮᱱ ᱯᱩᱭᱥᱟᱹ ᱟᱹᱵᱤᱱ ᱮᱢ ᱠᱟᱛᱮᱫ ᱥᱮᱭᱟᱨ ᱵᱤᱱ ᱦᱟᱛᱟᱣ ᱠᱮᱜᱼᱟ᱾ ᱠᱳᱢᱯᱟᱱᱤ ᱫᱚ ᱪᱮᱫ ᱪᱤᱠᱟᱹᱭᱟ, ᱟᱹᱵᱤᱱᱟᱜ ᱰᱟᱴᱟ ᱫᱚ ᱱᱩᱭ NSDL ᱟᱨ CDSL ᱴᱷᱮᱱᱮ ᱮᱢᱟ᱾ ᱡᱟᱦᱟᱸᱭ ᱠᱤ ᱟᱨᱦᱚᱸ ᱥᱮᱵᱤ ᱴᱷᱮᱱᱮ ᱮᱢᱟ᱾ ᱛᱟ ᱢᱟᱱᱮ ᱫᱚ ᱟᱹᱵᱤᱱᱟᱜ ᱯᱩᱭᱥᱟᱹ ᱫᱚ ᱚᱠᱟ ᱥᱮᱫ ᱦᱚᱸ ᱵᱟᱭ ᱦᱤᱞᱟᱹᱣ ᱫᱟᱲᱮᱭᱟᱜᱼᱟ᱾ ᱢᱟᱱᱮ ᱟᱵᱚ ᱡᱟᱦᱟᱸ ᱵᱚᱛᱚᱨ ᱛᱟᱦᱮᱱ ᱠᱟᱱᱟ ᱡᱮ ᱵᱟᱝᱟ ᱱᱩᱭ ᱠᱳᱢᱯᱟᱱᱤ ᱯᱩᱭᱥᱟᱹ ᱥᱟᱵ ᱠᱟᱛᱮ ᱚᱠᱟ ᱥᱮᱫ ᱩᱴᱷᱟᱹᱣᱟ, ᱛᱚ ᱩᱱᱤ ᱫᱚ ᱫᱟᱹᱲ ᱨᱮᱭᱟᱜ ᱪᱟᱱᱥ ᱜᱮ ᱵᱟᱝᱟ᱾ ᱡᱩᱫᱤ ᱫᱟᱹᱲᱮᱜᱼᱟᱭ, ᱡᱩᱫᱤ ᱢᱤᱫ ᱦᱚᱲᱮ ᱠᱚᱢᱯᱞᱮᱱ ᱟᱠᱟᱜᱼᱟ, ᱮᱱᱠᱷᱟᱱ ᱥᱮᱵᱤ ᱥᱟᱸᱜᱮ ᱥᱟᱝ ᱟᱡᱟᱜ ᱡᱟᱦᱟᱸ ᱛᱤᱱᱟᱹᱜ ᱯᱨᱚᱯᱟᱨᱴᱤ ᱢᱮᱱᱟᱜᱼᱟ ᱡᱚᱛᱚᱭ ᱥᱤᱡᱟ᱾ ᱦᱳᱭ᱾ ᱛᱚ ᱱᱚᱰᱮ ᱫᱚ ᱵᱚᱛᱚᱨ ᱨᱮᱭᱟᱜ ᱫᱚ ᱪᱮᱫ ᱦᱚᱸ ᱤᱭᱟᱹ ᱫᱚ ᱵᱟᱝᱟ᱾ ᱱᱤᱛᱚᱜ ᱡᱚᱛᱚ ᱦᱚᱲ ᱵᱚ ᱩᱭᱦᱟᱹᱨᱟ ᱱᱤᱛᱚᱜ ᱪᱮᱫ ᱞᱮᱠᱟ ᱥᱮᱭᱟᱨ ᱢᱤᱫᱴᱟᱝ ᱢᱤᱫᱴᱟᱝ ᱵᱚ ᱦᱟᱛᱟᱣᱟ, ᱟᱨ ᱢᱤᱢᱤᱫᱴᱟᱝ ᱥᱮᱭᱟᱨ ᱦᱚᱸ ᱢᱟᱱᱮ ᱱᱚᱣᱟ ᱠᱳᱢᱯᱟᱱᱤ ᱛᱤᱸᱜᱩ ᱵᱟᱠᱷᱨᱟ ᱟᱹᱰᱤ ᱜᱟᱱᱮ ᱢᱟᱱᱮ ᱦᱮᱞᱯ ᱵᱚᱱᱟ᱾ ᱟᱨ ᱱᱚᱣᱟ ᱢᱟ ᱯᱮᱭᱟ ᱠᱳᱢᱯᱟᱱᱤ ᱛᱮᱭᱟᱨ ᱟᱠᱟᱱᱟ, ᱟᱨ ᱦᱤᱡᱩᱜ ᱠᱟᱱ ᱫᱤᱱ ᱨᱮ ᱟᱨᱦᱚᱸ ᱱᱚᱣᱟ ᱦᱚᱸ ᱩᱭᱦᱟᱹᱨ ᱟᱠᱟᱱᱟ, ᱦᱚᱲ ᱯᱤᱪᱷᱤ ᱡᱟᱦᱟᱸᱭ ᱮᱠᱞᱟ ᱛᱮᱦᱚᱸ ᱱᱤᱡᱮ ᱠᱤᱪᱷᱤ ᱵᱮᱵᱚᱥᱟᱭ ᱠᱚᱨᱟᱣ ᱵᱟᱠᱷᱨᱟᱭ ᱪᱟᱦᱟᱣᱮᱫᱼᱟ, ᱛᱚ ᱩᱱᱤ ᱦᱚᱸ ᱱᱩᱭ ᱠᱳᱢᱯᱟᱱᱤ ᱫᱚ ᱞᱳᱱ ᱮ ᱮᱢᱟᱭᱟ᱾ ᱡᱟᱦᱟᱸᱭ ᱴᱷᱤᱠ ᱥᱮ ᱢᱟᱱᱮ ᱨᱮᱜᱩᱞᱟᱨᱞᱤ ᱵᱚᱨᱟᱨ ᱠᱚᱭ ᱮᱢᱮᱜᱼᱟ, ᱥᱮᱭᱟᱨ ᱠᱚᱭ ᱦᱟᱛᱟᱣ ᱟᱠᱟᱫᱼᱟ, ᱮᱱᱠᱷᱟᱱ ᱱᱩᱭ ᱠᱳᱢᱯᱟᱱᱤ ᱜᱮ ᱜᱮᱨᱮᱱᱴᱚᱨ ᱮ ᱛᱤᱸᱜᱩᱱᱟ ᱟᱡ ᱞᱳᱱ ᱵᱟᱠᱷᱨᱟ᱾ ᱢᱟᱱᱮ ᱫᱷᱚᱨᱚ ᱵᱮᱝᱠ ᱨᱮ ᱟᱡ ᱞᱳᱱ ᱤᱫᱤ ᱵᱟᱠᱷᱨᱟᱭ ᱪᱟᱞᱟᱜᱼᱟ, ᱮᱱᱠᱷᱟᱱ ᱫᱚ ᱠᱳᱢᱯᱟᱱᱤ ᱜᱮ ᱛᱤᱸᱜᱩᱱᱟᱭ, ᱢᱮᱱᱟᱭ, "ᱱᱩᱭ ᱫᱚ ᱤᱧᱤᱡ ᱦᱚᱲ ᱠᱟᱱᱟᱭ, ᱟᱡᱤᱡ ᱜᱮᱨᱮᱱᱴᱚᱨ ᱫᱚ ᱤᱧ ᱠᱟᱹᱱᱟᱹᱧ᱾" ᱛᱚ ᱚᱱᱟ ᱠᱚ ᱩᱭᱦᱟᱹᱨ ᱟᱠᱟᱱᱟ᱾ ᱛᱚ ᱚᱱᱟ ᱠᱚᱜᱮ ᱟᱹᱰᱤ ᱵᱷᱟᱹᱜᱤ ᱡᱤᱱᱤᱥ ᱠᱟᱱᱟ᱾ ᱟᱹᱰᱤ ᱟᱹᱰᱤ ᱥᱟᱨᱦᱟᱣ ᱛᱚᱵᱮ ᱚᱠᱛᱚ ᱵᱤᱱ ᱮᱢ ᱠᱮᱜᱼᱟ, ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱛᱟᱠᱤ ᱟᱨ ᱢᱤᱫ ᱵᱟᱨ ᱦᱚᱲ ᱠᱚ ᱧᱮᱞ ᱠᱟᱛᱮ ᱱᱟᱣᱟ ᱠᱟᱛᱷᱟ ᱠᱚ ᱵᱟᱲᱟᱭ ᱫᱟᱲᱮᱭᱟᱜᱼᱟ ᱪᱮ ᱪᱮᱫ ᱫᱟᱲᱮᱭᱟᱜᱼᱟ ᱠᱷᱟᱱ᱾ ᱛᱚᱵᱮ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾